ᱥᱟᱱᱟᱢ ᱠᱚᱜᱮ ᱤᱭᱩᱴᱩᱵᱽ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱱᱤᱛᱚᱜ ᱫᱚ ᱟᱨ ᱢᱤᱫᱴᱟᱝ ᱠᱟᱹᱦᱱᱤ ᱵᱚᱱ ᱯᱟᱲᱦᱟᱜᱼᱟ, ᱡᱟᱦᱟᱸ ᱫᱚ JSSC ᱨᱮ ᱦᱩᱰᱤᱧ ᱠᱟᱹᱦᱱᱤ ᱥᱟᱶᱦᱮᱫ ᱡᱟᱦᱟᱸ ᱢᱮᱱᱟᱜ ᱟᱠᱟᱫᱟ, ᱚᱱᱟ ᱨᱮᱱᱟᱜ ᱱᱚᱣᱟ ᱦᱚᱸ ᱠᱤᱱᱛᱩ ᱥᱮᱞᱮᱫ ᱢᱮᱱᱟᱜ ᱟᱠᱟᱫᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱚᱱᱟ ᱢᱩᱫᱟᱹᱢ, ᱟᱨ ᱱᱚᱣᱟ ᱨᱮᱱ ᱠᱟᱹᱦᱱᱤᱠᱟᱨ ᱫᱚ ᱦᱩᱭᱩᱜ ᱠᱟᱱᱟᱭ ᱦᱚᱨᱚ ᱯᱨᱚᱥᱟᱫᱽ ᱢᱩᱨᱢᱩ ᱜᱚᱢᱠᱮ᱾ ᱱᱚᱣᱟ ᱠᱟᱹᱦᱱᱤ ᱯᱟᱲᱦᱟᱜ ᱦᱩᱭᱩᱜᱼᱟ, ᱟᱨ ᱠᱟᱹᱦᱱᱤ ᱯᱟᱲᱦᱟᱣ ᱠᱟᱛᱮᱫ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱚᱱᱟ ᱦᱚᱸ ᱠᱤᱱᱛᱩ ᱟᱵᱚ ᱵᱚᱱ ᱵᱟᱰᱟᱭᱟ ᱥᱮ ᱵᱚᱱ ᱯᱟᱲᱦᱟᱜᱼᱟ ᱞᱟᱭᱤᱵᱷ ᱠᱞᱟᱥ ᱛᱟᱞᱟᱛᱮ᱾ ᱱᱤᱛᱚᱜ ᱫᱚ ᱱᱚᱣᱟ ᱠᱟᱹᱦᱱᱤ ᱟᱜᱮ ᱵᱚᱱ ᱯᱟᱲᱦᱟᱣ ᱞᱮᱱ ᱜᱮ, ᱟᱨ ᱠᱟᱹᱦᱱᱤ ᱨᱮᱱᱟᱜ ᱡᱟᱦᱟᱸ ᱥᱟᱛᱟᱢ ᱥᱮ ᱵᱤᱥᱚᱭ ᱵᱚᱥᱛᱩ ᱚᱠᱟ ᱞᱮᱠᱟ ᱮᱵᱚᱝ ᱠᱟᱹᱦᱱᱤ ᱪᱮᱫ ᱥᱟᱛᱟᱢ ᱪᱮᱛᱟᱱ ᱨᱮ ᱴᱮᱦᱟᱴ ᱠᱟᱛᱮ ᱱᱚᱣᱟ ᱫᱚ ᱜᱟᱵᱟᱱ ᱟᱠᱟᱱᱟ, ᱦᱮᱸᱥᱮ᱾ ᱱᱚᱰᱮ ᱞᱟᱹᱭᱫᱟᱭ, ᱵᱷᱟᱹᱵᱤᱛ ᱨᱮᱱᱟᱜ ᱠᱟᱛᱷᱟ ᱜᱮ ᱧᱩᱛᱩᱢ ᱫᱚᱦᱚ ᱠᱟᱛᱮᱫ ᱜᱟᱹᱦᱤᱨ ᱵᱷᱟᱹᱵᱤᱛ᱾ ᱚᱠᱚᱭᱟᱜ ᱥᱮᱫᱟᱭ ᱨᱮ ᱵᱟᱵᱟᱭ ᱞᱟᱹᱭ ᱟᱠᱟᱫ ᱫᱤᱧᱟ, ᱮᱴᱟᱜ ᱦᱚᱲᱟᱜ ᱫᱚ ᱵᱟᱝᱟ, ᱢᱤᱫᱴᱟᱝ ᱠᱟᱹᱦᱱᱤ ᱨᱮᱭᱟᱜ᱾ ᱪᱮᱫ ᱠᱟᱹᱦᱱᱤ? ᱵᱟᱹᱵᱩ ᱮᱸᱜᱟᱛ ᱵᱟᱰᱟᱭ ᱥᱟᱱᱟᱭᱮ ᱢᱚᱱᱮᱛᱮᱭ ᱠᱩᱞᱤ ᱜᱚᱫ ᱠᱤᱫᱤᱧᱟ᱾ ᱥᱚᱸᱜᱮ ᱛᱮᱜᱮ ᱵᱮᱨᱮᱫ ᱠᱟᱛᱮᱭ ᱢᱮᱛᱟᱫᱤᱧᱟ, "ᱦᱟᱯᱮ ᱠᱟᱹᱴᱤᱡ ᱫᱩᱲᱩᱵ ᱞᱮᱱ ᱢᱮ᱾" ᱨᱚᱲ ᱢᱩᱪᱟᱹᱫ ᱛᱚᱨᱟ ᱚᱲᱟᱜ ᱥᱮᱱᱮ ᱵᱚᱞᱚᱭᱮᱱᱟ ᱟᱨ ᱢᱤᱫ ᱜᱤᱞᱟᱹᱥ ᱫᱟᱜ ᱥᱟᱶᱛᱮ ᱡᱚᱢᱟᱜ ᱠᱚᱭ ᱥᱮᱯᱮᱧ ᱟᱹᱜᱩ ᱠᱚᱜᱼᱟ᱾ "ᱱᱮ, ᱱᱚᱣᱟ ᱠᱚ ᱡᱚᱢ ᱢᱟᱲᱟᱝ ᱠᱟᱛᱮ ᱫᱟᱜ ᱠᱚ ᱠᱟᱹᱡ ᱧᱩ ᱞᱮᱢ᱾ ᱮᱱᱮ ᱞᱟᱦᱟᱜ ᱪᱮᱫ ᱠᱚᱪᱚᱢ ᱟᱹᱜᱩ ᱠᱮᱜᱼᱟ᱾ ᱡᱚᱢ ᱞᱮᱢ ᱥᱮ, ᱠᱟᱹᱢᱤ ᱞᱟᱸᱜᱟᱢ ᱦᱮᱡ ᱟᱠᱟᱱᱟ, ᱛᱟᱭᱚᱢ ᱛᱮᱢ ᱨᱚᱲᱟ᱾" ᱥᱟᱥᱚᱱ ᱢᱟᱪᱷᱟ ᱵᱟᱹᱵᱩ ᱮᱸᱜᱟᱛᱮ ᱢᱮᱛᱟ ᱫᱤᱧᱟ᱾ ᱦᱮᱸᱥᱮ? ᱡᱮ ᱥᱟᱥᱚᱱ ᱢᱟᱪᱷᱟ ᱱᱚᱰᱮ ᱞᱟᱹᱭ ᱫᱟᱭ ᱠᱟᱹᱦᱱᱤᱠᱟᱨ, ᱡᱮ ᱥᱟᱥᱚᱱ ᱢᱟᱪᱷᱟ ᱱᱚᱰᱮ ᱟᱭᱤᱡ ᱚᱲᱟᱜ ᱜᱚᱢᱠᱮ ᱡᱚᱢᱟᱜ ᱮ ᱥᱩᱨ ᱟᱫᱮ ᱛᱮ ᱟᱨ ᱫᱟᱜ ᱟᱨ ᱡᱚᱢᱟᱜ ᱮ ᱥᱩᱨ ᱟᱫᱮ ᱛᱮ ᱢᱮᱛᱟᱭ ᱠᱟᱱᱟ, "ᱢᱟ ᱡᱚᱢ ᱞᱮᱢ, ᱛᱟᱯᱚᱨᱮ ᱠᱟᱛᱷᱟ ᱫᱚᱢ ᱨᱚᱲ ᱜᱮᱭᱟ᱾" ᱛᱟᱨᱯᱚᱨᱮ ᱪᱮᱫ ᱞᱟᱹᱭᱫᱟᱭ? ᱤᱧ ᱫᱚ ᱠᱟᱛᱷᱟ ᱵᱟᱝ ᱵᱟᱲᱦᱟᱣ ᱠᱟᱛᱮᱫ ᱡᱚᱢᱟᱜ ᱡᱚᱡᱚᱢᱤᱧ ᱮᱦᱚᱵ ᱠᱮᱜᱼᱟ᱾ ᱡᱚᱢ ᱥᱟᱹᱛ ᱫᱟᱜ ᱧᱩ ᱠᱟᱛᱮᱫ ᱴᱮᱯ ᱨᱮᱠᱚᱨᱰᱟᱨ ᱚᱰᱚᱠᱤᱧ ᱢᱮᱛᱟ ᱫᱮᱭᱟ, "ᱟᱸᱡᱚᱢ ᱯᱮ, ᱟᱸᱡᱚᱢ ᱞᱮ ᱞᱮᱠᱷᱟᱱ ᱠᱟᱹᱦᱱᱤ ᱛᱮᱫ᱾" "ᱦᱮᱸ ᱢᱟ, ᱪᱟᱭᱞᱚᱢ ᱢᱮ", ᱛᱟᱠᱟᱫᱟᱭ ᱮᱢᱟᱫᱤᱧᱟ᱾ ᱦᱮᱸᱥᱮ? ᱟᱹᱛᱩ ᱥᱠᱩᱞ ᱨᱮᱭᱟᱜ ᱥᱮᱪᱮᱫ ᱠᱟᱹᱢᱤ ᱠᱚ ᱦᱟᱢᱮᱴ ᱥᱟᱹᱛ ᱵᱟᱲᱟ ᱠᱟᱛᱮᱫ ᱥᱚᱢᱟᱭ ᱫᱚ ᱟᱡ ᱢᱟᱢᱚ ᱚᱲᱟᱜ ᱢᱮᱱᱮᱠ ᱴᱟᱴᱟᱱᱟᱜᱟᱨ ᱨᱮᱭ ᱪᱟᱹᱠᱨᱤ ᱠᱟᱱ ᱢᱟᱢᱚ ᱴᱷᱮᱱᱮ ᱥᱮᱱ ᱮᱱᱟ᱾ ᱚᱸᱰᱮ ᱥᱟᱹᱠᱨᱤᱡ ᱵᱟᱡᱟᱨ ᱨᱮ ᱛᱟᱦᱮᱸ ᱠᱟᱛᱮᱫ ᱵᱤᱮ ᱯᱟᱥ ᱠᱮᱜᱼᱟᱭ᱾ ᱡᱟᱦᱟᱸ ᱛᱤᱱ ᱫᱤᱱ ᱚᱸᱰᱮᱭ ᱛᱟᱦᱮᱸ ᱠᱟᱱᱟ, ᱩᱱ ᱫᱤᱱ ᱦᱟᱹᱵᱤᱡ ᱥᱚᱢᱟᱭ ᱫᱚ ᱟᱠᱚ ᱟᱹᱛᱩ ᱵᱟᱭ ᱥᱮᱱ ᱵᱟᱲᱟ ᱞᱮᱱᱟ᱾ ᱜᱤᱫᱽᱨᱟᱹ ᱩᱢᱮᱨ ᱨᱮᱭᱟᱜ ᱨᱟᱹᱥᱠᱟᱹ ᱫᱩᱞᱟᱹᱲ ᱠᱚᱫᱚ ᱵᱟᱹᱭ ᱵᱟᱹᱭ ᱛᱮᱭ ᱦᱤᱲᱤᱧ ᱤᱫᱤ ᱠᱮᱜᱼᱟ᱾ ᱢᱮᱱᱠᱷᱟᱱ ᱚᱱᱟ ᱚᱠᱛᱚ ᱨᱮᱱᱟᱝ ᱢᱤᱫᱴᱟᱝ ᱜᱷᱚᱴᱚᱱᱟ ᱱᱮᱛᱟᱨ ᱦᱚᱸ ᱮᱠᱞᱟ ᱨᱮᱭ ᱫᱩᱲᱩᱵ ᱠᱚᱜ ᱠᱷᱟᱱ ᱩᱭᱦᱟᱹᱨ ᱦᱮᱡ ᱜᱚᱫ ᱟᱭᱟ᱾ ᱵᱟᱹᱲᱛᱤ ᱠᱟᱭᱛᱮ ᱢᱤᱫ ᱫᱤᱱ ᱛᱤᱠᱤᱱ ᱵᱮᱲᱟ ᱨᱮᱭᱟᱜ ᱠᱟᱛᱷᱟ᱾ ᱩᱱᱫᱚ ᱮᱭᱟᱭ ᱪᱟᱱᱟᱪ ᱨᱮᱭ ᱯᱟᱲᱦᱟᱜ ᱠᱟᱱ ᱛᱟᱦᱮᱸ ᱠᱟᱱᱟ᱾ ᱟᱭᱤᱡ ᱜᱤᱫᱟᱹᱨ ᱩᱢᱮᱨ ᱨᱤᱱᱤᱡ ᱜᱟᱛᱮᱭ ᱛᱟᱦᱮᱸ ᱞᱮᱱᱟ᱾ ᱟᱠᱚ ᱟᱹᱛᱩ ᱥᱩᱨ ᱥᱚᱵᱚᱨ ᱱᱟᱠᱷᱟ ᱜᱟᱰᱟ ᱰᱷᱤᱯ ᱢᱟᱛ ᱯᱟᱲᱰᱤ ᱨᱤᱱᱤᱡ ᱢᱟᱹᱭ ᱜᱤᱫᱽᱨᱟᱹ ᱥᱚᱦᱟᱜᱤ᱾ ᱦᱮᱸᱥᱮ? ᱛᱟᱦᱚᱞᱮ ᱱᱚᱰᱮ ᱵᱟᱨᱭᱟ ᱧᱩᱛᱩᱢ ᱧᱟᱢᱚᱜ ᱠᱟᱱᱟ, ᱥᱚᱢᱟᱭ ᱟᱨ ᱥᱚᱦᱟᱜᱤ᱾ ᱦᱮᱸᱥᱮ? ᱥᱚᱢᱟᱭ ᱟᱨ ᱥᱚᱦᱟᱜᱤᱭᱟᱜ ᱠᱟᱛᱷᱟ ᱱᱚᱣᱟ ᱠᱟᱹᱦᱱᱤ ᱛᱟᱞᱟᱛᱮ ᱱᱤᱛᱚᱜ ᱯᱳᱭᱞᱳ ᱱᱚᱰᱮ ᱟᱵᱚ ᱵᱚᱱ ᱵᱟᱰᱟᱭ ᱠᱮᱫᱟ᱾ ᱦᱮᱸ, ᱛᱚ ᱥᱚᱢᱟᱭᱟᱜ ᱡᱟᱦᱟᱸ ᱩᱯᱨᱩᱢ ᱦᱩᱭ ᱠᱟᱱᱟ ᱠᱟᱹᱴᱤᱡ, ᱟᱨ ᱥᱚᱦᱟᱜᱤᱭᱟᱜ ᱫᱚ ᱧᱩᱛᱩᱢ ᱴᱩᱠᱩ ᱵᱚᱱ ᱵᱟᱰᱟᱭ ᱠᱟᱫᱟ, ᱤᱱᱟᱹ ᱯᱚᱨᱮ ᱩᱱᱤᱭᱟᱜ ᱵᱚᱱ ᱵᱟᱰᱟᱭᱟ᱾ ᱦᱮᱸᱥᱮ? ᱥᱚᱢᱟᱭ ᱯᱟᱲᱦᱟᱣ ᱞᱮᱱ ᱤᱛᱩᱱ ᱟᱥᱲᱟ ᱨᱮᱜᱮ ᱥᱚᱦᱟᱜᱤ ᱢᱚᱬᱮ ᱪᱟᱱᱟᱪ ᱨᱮᱭ ᱯᱟᱲᱦᱟᱜ ᱠᱟᱱ ᱛᱟᱦᱮᱸ ᱠᱟᱱᱟ᱾ ᱦᱮᱸᱥᱮ? ᱢᱮᱱᱫᱚ ᱯᱨᱟᱭᱢᱟᱨᱤ ᱥᱠᱩᱞ ᱨᱮᱱᱟᱜ ᱡᱟᱦᱟᱸ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱦᱮᱸᱥᱮ? ᱤᱱᱟᱹ ᱯᱚᱨᱮ ᱪᱮᱫ ᱞᱟᱹᱭᱫᱟᱭ ᱡᱮ ᱢᱤᱫ ᱫᱤᱱ ᱥᱠᱩᱞ ᱠᱷᱚᱱ ᱧᱤᱨ ᱠᱟᱛᱮᱫ ᱚᱱᱟ ᱥᱚᱵᱚᱨ ᱱᱟᱠᱷᱟ ᱜᱟᱰᱟ ᱨᱮ ᱛᱤᱠᱤᱱ ᱵᱮᱲᱟ ᱥᱟᱹᱨᱫᱤ ᱥᱤᱛᱩᱝ ᱫᱟᱜ ᱫᱷᱟᱨᱮ ᱨᱮᱠᱤᱱ ᱮᱱᱮᱡ ᱡᱚᱝ ᱠᱟᱱ ᱛᱟᱦᱮᱱᱟ᱾ ᱜᱤᱛᱤᱞ ᱛᱮᱭᱟᱜ ᱟᱲᱟᱜ ᱚᱲᱟᱜ ᱵᱮᱱᱟᱣ ᱠᱟᱛᱮ ᱫᱚ ᱜᱷᱟᱨᱚᱸᱡᱽ ᱜᱷᱟᱨᱚᱸᱡᱽ ᱠᱤᱱ ᱮᱱᱮᱡ ᱡᱚᱝ ᱠᱟᱱᱟ᱾ ᱢᱮᱱᱠᱷᱟᱱ ᱜᱷᱟᱹᱲᱤ ᱜᱮ ᱜᱷᱟᱹᱲᱤ ᱫᱟᱜ ᱦᱮᱞᱠᱟᱣ ᱠᱟᱛᱮ ᱵᱮᱱᱟᱣ ᱟᱠᱟᱫ ᱚᱲᱟᱜ ᱞᱮ ᱨᱟᱹᱯᱩᱫᱚᱜ ᱠᱟᱱ ᱜᱮ ᱛᱟᱹᱠᱤᱱᱟ᱾ ᱩᱱᱟᱹᱜ ᱠᱩᱨᱩᱢᱩᱴᱩ ᱨᱤᱠᱤᱲ ᱢᱚᱱᱮ ᱪᱮᱫ ᱦᱚᱸ ᱜᱮ ᱵᱟᱝ ᱴᱤᱠᱟᱹᱣᱚᱜ ᱠᱟᱱᱟ᱾ ᱫᱟᱜ ᱛᱮᱠᱤᱱ ᱦᱮᱞᱠᱟᱣ ᱵᱚᱦᱮᱞ ᱵᱟᱲᱟ ᱦᱚᱴᱚ ᱠᱟᱛᱮ ᱚᱲᱟᱜ ᱠᱤᱱ ᱦᱮᱡ ᱫᱟᱯᱚᱲᱮᱱᱟ᱾ ᱢᱚᱱᱮᱨᱮ ᱨᱮᱵᱮᱫ ᱛᱟᱦᱮᱸᱭᱮᱱᱟ ᱩᱱ ᱡᱚᱠᱷᱚᱱ ᱜᱮ ᱚᱱᱟ ᱢᱤᱫ ᱰᱚᱸᱰᱮᱠ ᱨᱮᱭᱟᱜ ᱢᱮᱥᱟ ᱨᱟᱹᱥᱠᱟᱹ, ᱨᱚᱢᱚᱡᱽ, ᱠᱷᱤᱞᱰᱩ, ᱱᱚᱣᱟ ᱠᱟᱛᱷᱟ ᱠᱚᱜᱮ ᱚᱠᱛᱚ ᱡᱟᱹᱱᱤᱡ ᱩᱭᱦᱟᱹᱨ ᱯᱟᱥᱱᱟᱣ ᱵᱟᱲᱟ᱾ ᱚᱞᱚᱜ ᱠᱟᱹᱢᱤ ᱥᱟᱹᱛ ᱥᱩᱥᱟᱹᱨ ᱠᱟᱛᱮ ᱥᱚᱢᱟᱭ ᱫᱚ ᱟᱹᱛᱩ ᱚᱲᱟᱜ ᱨᱮᱭ ᱦᱮᱡ ᱮᱱᱟ᱾ ᱟᱹᱛᱩ ᱨᱮᱱ ᱦᱚᱲ ᱟᱹᱰᱤ ᱠᱷᱮᱪᱲᱟ ᱠᱚ ᱠᱩᱥᱤᱭᱮᱱᱟ᱾ ᱥᱚᱢᱟᱭ ᱫᱚ ᱵᱟᱦᱮᱨ ᱪᱟᱹᱠᱨᱤ ᱞᱳᱵᱷ ᱵᱟᱝᱛᱮ ᱟᱹᱛᱩ ᱫᱤᱥᱚᱢ ᱵᱟᱝ ᱵᱟᱹᱜᱤ ᱦᱚᱴᱚ ᱠᱟᱛᱮ ᱪᱤᱠᱟᱹᱛᱮ ᱟᱹᱛᱩ ᱞᱟᱦᱟᱱᱛᱤᱜᱼᱟ, ᱚᱱᱟ ᱠᱟᱹᱢᱤ ᱨᱮᱜᱮᱭ ᱫᱷᱩᱨᱟᱹᱣ ᱮᱱᱟ᱾ ᱱᱩᱱᱟᱹᱜ ᱟᱹᱠᱤᱞ ᱦᱩᱫᱤᱥ ᱧᱮᱞᱛᱮ ᱥᱩᱨ ᱥᱟᱰᱜᱮ ᱨᱤᱱ ᱦᱚᱲ ᱠᱚ ᱟᱹᱰᱤ ᱟᱸᱴ ᱠᱚ ᱥᱟᱨᱦᱟᱣ ᱠᱮᱫᱮᱭᱟ᱾ ᱦᱮᱸᱥᱮ? ᱢᱟᱨᱮᱰᱤ ᱥᱩᱴᱟᱹᱴᱚᱞᱟ ᱥᱚᱢᱟᱭ ᱛᱮᱠᱚ ᱟᱹᱛᱩ ᱨᱮᱜᱮ ᱥᱩᱨ ᱥᱟᱰᱜᱮ ᱰᱤᱦᱚ ᱴᱚᱞᱟ ᱨᱤᱱ ᱦᱚᱲ ᱠᱚᱫᱚ ᱟᱯᱟᱱ ᱟᱹᱯᱤᱱ ᱚᱲᱟᱜ ᱨᱮ ᱡᱚᱢ ᱧᱩ ᱛᱮᱭᱟᱨ ᱵᱟᱲᱟ ᱠᱟᱛᱮᱫ ᱯᱚᱨᱚᱵᱽ ᱯᱤᱦᱟᱹ ᱨᱮ ᱨᱟᱹᱥᱠᱟᱹ ᱥᱚᱢᱟᱡᱽ ᱨᱚᱢᱚᱡᱽ ᱡᱚᱝ ᱫᱚ ᱚᱱᱟ ᱨᱟᱹᱥᱤ ᱟᱹᱛᱩ ᱨᱮᱠᱚ ᱥᱮᱱᱚᱜᱼᱟ᱾ ᱚᱲᱟᱜ ᱠᱚᱨᱮᱱᱟᱜ ᱠᱟᱹᱢᱤ ᱠᱚ ᱥᱟᱹᱛ ᱠᱟᱛᱮᱫ ᱡᱮᱛᱮ ᱜᱮ ᱟᱫᱚ ᱢᱩᱰᱟᱹ ᱴᱚᱞᱟ ᱥᱮᱫ ᱜᱮᱠᱚ ᱨᱮᱞᱟᱣᱮᱱᱟ᱾ ᱨᱮᱞᱟᱣᱮᱱ ᱜᱮ᱾ ᱥᱮᱴᱮᱨᱮᱱᱟ ᱠᱚ ᱥᱚᱦᱨᱟᱭ ᱯᱚᱨᱚᱵᱽ᱾ ᱥᱚᱦᱟᱜᱤ ᱢᱟᱹᱭ ᱫᱚ ᱟᱭᱤᱡ ᱦᱟᱛᱚᱢ ᱛᱮᱠᱚ ᱵᱟᱲᱮ ᱴᱚᱞᱟ ᱥᱮᱫᱮᱭ ᱦᱮᱡ ᱟᱠᱟᱱᱟ᱾ ᱥᱮᱛᱟᱜ ᱵᱮᱲᱟ ᱜᱟᱹᱭ ᱟᱲᱟᱜ ᱠᱟᱹᱢᱤ ᱠᱚ ᱥᱟᱹᱛ ᱠᱮᱫ ᱠᱷᱟᱱ ᱛᱟᱨᱟᱥᱤᱧ ᱵᱮᱲᱟ ᱠᱩᱞᱦᱤ ᱢᱩᱪᱟᱹᱫ ᱵᱤᱨᱤᱭᱟ ᱴᱟᱺᱰᱤ ᱨᱮ ᱠᱟᱰᱟ ᱠᱷᱩᱱᱴᱟᱹᱣ ᱠᱚ ᱮᱦᱚᱵ ᱠᱮᱜᱼᱟ᱾ ᱡᱚᱛᱚ ᱦᱚᱲ ᱠᱚ ᱥᱮᱱ ᱡᱟᱣᱨᱟ ᱟᱠᱟᱱ ᱛᱮ ᱧᱮᱞ ᱠᱟᱱ ᱧᱮᱞᱛᱮ ᱥᱚᱦᱟᱜᱤ ᱢᱟᱹᱭ ᱦᱚᱸ ᱦᱟᱛᱚᱢᱮᱫ ᱨᱤᱱ ᱦᱚᱯᱚᱱ ᱮᱨᱟᱛ ᱠᱚ ᱥᱟᱶ ᱧᱮᱧᱮᱞᱮ ᱥᱮᱱ ᱮᱱᱟ᱾ ᱚᱱᱠᱟᱜᱮ ᱥᱚᱢᱟᱭ ᱫᱚ ᱜᱟᱛᱮ ᱠᱚᱲᱟ ᱠᱚ ᱥᱚᱸᱜᱮ ᱠᱟᱛᱮᱫ ᱠᱷᱩᱱᱴᱟᱹᱣ ᱴᱟᱺᱰᱤ ᱥᱮᱱ ᱞᱮᱱᱟ, ᱦᱮᱸᱥᱮ᱾ ᱟᱹᱰᱤ ᱫᱤᱱ ᱛᱟᱭᱚᱢ ᱟᱨᱦᱚᱸ ᱠᱤᱱ ᱧᱟᱯᱟᱢ ᱧᱮᱯᱮᱞ ᱨᱩᱣᱟᱹᱲᱮᱱᱟ᱾ ᱥᱚᱦᱟᱜᱤ ᱟᱨ ᱥᱚᱢᱟᱭ ᱛᱟᱹᱠᱤᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱥᱤᱸᱜᱟᱹᱲ ᱵᱮᱲᱟ ᱟᱠᱷᱲᱟ ᱨᱮ ᱜᱩᱦᱩᱲ ᱜᱩᱵᱟᱹᱝ ᱞᱟᱜᱽᱲᱮ ᱮᱱᱮᱡ ᱥᱮᱨᱮᱧ ᱡᱚᱝ ᱡᱚᱵᱟᱱᱛ ᱦᱚᱲ ᱠᱚ ᱜᱷᱩᱨᱩᱵ ᱮᱱᱟ᱾ ᱨᱟᱹᱥᱠᱟᱹ ᱨᱮᱱᱟᱝ ᱢᱟᱦᱟ ᱥᱮᱨᱮᱧ ᱠᱟᱛᱷᱟ ᱛᱮᱫᱚ ᱢᱮᱱ ᱞᱮᱠᱟ, ᱥᱚᱦᱨᱟᱭ ᱞᱮᱠᱟᱱ ᱫᱤᱱ ᱨᱮᱫᱚ ᱚᱠᱚᱭ ᱦᱟᱞᱮ ᱨᱮ ᱪᱮᱫ ᱮ ᱢᱤᱛᱟᱹᱧᱟ᱾ ᱱᱚᱣᱟ ᱫᱚᱲ ᱛᱮᱜᱮ ᱥᱚᱦᱟᱜᱤ ᱢᱟᱹᱭ ᱦᱚᱸ ᱜᱟᱛᱮ ᱠᱩᱲᱤ ᱠᱚ ᱥᱟᱶ ᱮᱱᱮᱡ ᱮ ᱥᱟᱵ ᱮᱱᱟ᱾ ᱢᱤᱫ ᱵᱟᱨ ᱫᱷᱟᱣ ᱮᱱᱮᱡ ᱟᱹᱪᱩᱨ ᱛᱟᱭᱚᱢ ᱥᱚᱢᱟᱭ ᱦᱚᱸ ᱮᱱᱮᱡ ᱥᱟᱵᱚᱜ ᱥᱚᱦᱟᱜᱤ ᱴᱷᱮᱱᱮ ᱥᱩᱡ ᱠᱮᱜᱼᱟ᱾ ᱟᱲᱟᱜ ᱟᱫᱮ ᱠᱷᱟᱱ ᱠᱚ ᱥᱟᱵ ᱮᱱᱟᱭ, ᱮᱱᱮᱡ ᱛᱩᱞᱩᱡ ᱜᱟᱞᱢᱟᱨᱟᱣ ᱠᱤᱱ ᱪᱷᱩᱴᱟᱹᱣ ᱮᱱᱟ, ᱦᱮᱸᱥᱮ᱾ ᱛᱚ ᱱᱚᱰᱮ ᱡᱟᱦᱟᱸ ᱫᱚ ᱫᱳᱸᱜᱮᱲ ᱥᱮ ᱢᱤᱫ ᱥᱟᱶᱛᱮ ᱮᱱᱮᱡ ᱥᱮᱨᱮᱧ ᱨᱮᱱᱟᱜ ᱡᱟᱦᱟᱸ ᱠᱟᱛᱷᱟ, ᱚᱱᱟ ᱮᱵᱚᱝ ᱡᱟᱦᱟᱸ ᱫᱚ ᱫᱳᱸᱜᱮᱲ ᱥᱟᱱᱟᱢ ᱠᱚ ᱢᱤᱫ ᱠᱟᱛᱮ ᱠᱚ ᱮᱱᱮᱡ ᱠᱟᱱᱟ᱾ ᱟᱨ ᱩᱱ ᱚᱠᱛᱚ ᱜᱮ ᱥᱚᱦᱟᱜᱤ ᱟᱨ ᱥᱚᱢᱟᱭ ᱫᱚᱠᱤᱱ ᱪᱤᱠᱟᱹᱭᱮᱫ ᱠᱟᱱᱟ? ᱜᱟᱞᱢᱟᱨᱟᱣ ᱫᱟᱹᱠᱤᱱ, ᱟᱹᱠᱤᱱᱟᱜ ᱟᱹᱰᱤ ᱫᱤᱱ ᱯᱚᱨᱮ ᱠᱤᱱ ᱧᱟᱯᱟᱢ ᱠᱟᱱᱟ, ᱡᱮᱦᱮᱛᱩ ᱚᱱᱟ ᱠᱟᱛᱷᱟ ᱠᱚᱜᱮᱧ ᱨᱚᱯᱚᱲ ᱠᱟᱱᱟ᱾ ᱛᱟᱨᱯᱚᱨᱮ ᱪᱮᱫ ᱮ ᱞᱟᱹᱭᱫᱟ ᱡᱮ, "ᱢᱟᱹᱭ, ᱴᱷᱤᱠᱟᱹᱣᱤᱧ ᱠᱟᱱᱟᱢ?" "ᱪᱮᱫᱟᱜ ᱵᱟᱢ ᱴᱷᱤᱠᱟᱹᱣᱤᱧ ᱫᱟᱫᱟ? ᱢᱚᱱᱮᱭᱟᱹᱧ ᱯᱟᱪᱷᱮ ᱟᱹᱰᱤ ᱫᱤᱱ ᱛᱟᱭᱚᱢ ᱞᱟᱝ ᱧᱟᱯᱟᱢᱮᱱᱛᱮ ᱮᱴᱟᱜ ᱮᱢ ᱢᱚᱱᱮᱧ ᱠᱟᱱᱟ, ᱚᱱᱟᱛᱤᱧ ᱠᱩᱞᱤ ᱠᱮᱫ ᱢᱮᱭᱟ᱾" ᱥᱚᱢᱟᱭ ᱮ ᱢᱮᱱ ᱠᱮᱜᱼᱟ, "ᱟᱢ ᱜᱮ ᱪᱮᱫ ᱪᱚᱝ ᱮᱴᱟᱜ ᱜᱮᱢ ᱢᱚᱱᱮᱧ ᱠᱟᱱᱟ, ᱤᱧ ᱫᱚ ᱢᱮᱱᱠᱷᱟᱱ ᱵᱟᱹᱧ ᱦᱤᱲᱤᱧ ᱟᱠᱟᱫ ᱢᱮᱭᱟ, ᱛᱤᱥ ᱦᱚᱸ ᱵᱟᱹᱧ ᱦᱤᱲᱤᱧ ᱢᱮᱭᱟ᱾" ᱥᱚᱦᱟᱜᱤ ᱞᱟᱹᱭ ᱠᱮᱜᱼᱟ ᱟᱭ ᱵᱟᱹᱲᱛᱤ ᱠᱟᱛᱮᱫ ᱦᱟᱱᱮ ᱢᱤᱫ ᱫᱤᱱᱟᱜ ᱠᱟᱛᱷᱟ ᱮ ᱵᱟᱭ ᱵᱟᱲᱟᱭ ᱞᱮᱠᱟ, "ᱳ, ᱱᱟᱹᱭ ᱜᱤᱛᱤᱞ ᱨᱮᱭᱟᱜ ᱠᱟᱛᱷᱟ, ᱚᱱᱟ ᱠᱚᱧ ᱦᱤᱲᱤᱧᱟ ᱢᱟᱹᱭ? ᱫᱟᱫᱟ, ᱚᱱᱟ ᱠᱟᱛᱷᱟ ᱥᱟᱹᱨᱤ ᱦᱚᱪᱚ ᱞᱮᱠᱷᱟᱱ ᱵᱟᱭ ᱜᱟᱱ ᱠᱚᱜᱼᱟ? ᱵᱟᱲᱟᱭ ᱥᱟᱱᱟ ᱠᱮᱫᱮᱭᱟ ᱥᱚᱦᱟᱜᱤ, ᱥᱚᱢᱟᱭᱟᱜ ᱟᱹᱠᱷᱤᱨ ᱟᱸᱥ᱾ ᱦᱮᱸᱥᱮ? ᱛᱚ ᱱᱚᱰᱮ ᱡᱚᱠᱷᱚᱱ ᱟᱨᱚ ᱥᱮᱫᱟᱭᱟᱜ ᱠᱟᱛᱷᱟ ᱜᱟᱯᱟᱞᱢᱟᱨᱟᱣ ᱛᱟᱞᱟ ᱛᱮᱜᱮ ᱛᱮᱦᱮᱧ ᱟᱨᱚ ᱟᱹᱰᱤ ᱫᱤᱱ ᱯᱚᱨᱮ ᱠᱤᱱ ᱧᱟᱯᱟᱢ ᱨᱩᱣᱟᱹᱲ ᱠᱟᱱᱟ, ᱮᱵᱚᱝ ᱚᱱᱟ ᱠᱟᱛᱷᱟ ᱛᱟᱞᱟ ᱛᱮᱜᱮ ᱟᱹᱠᱤᱱᱟᱜ ᱡᱟᱦᱟᱸ ᱥᱟᱹᱜᱟᱹᱭ, ᱚᱱᱟ ᱠᱤᱱ ᱪᱤᱠᱟᱹᱭᱮᱫᱟ, ᱨᱩᱣᱟᱹᱲᱮᱫ ᱞᱮᱠᱟ ᱠᱤᱱ ᱢᱚᱱᱮ ᱡᱚᱝ ᱠᱟᱱᱟ ᱵᱟᱱᱟ ᱦᱚᱲ ᱜᱮ᱾ ᱦᱮᱸᱥᱮ? ᱚ ᱢᱟᱹᱭ, ᱜᱤᱛᱤᱞ ᱨᱮᱭᱟᱜ ᱠᱟᱛᱷᱟ ᱚᱱᱟ ᱠᱤᱱ ᱦᱤᱲᱤᱧᱟ ᱢᱟᱹᱭ? ᱟᱪᱪᱷᱟ, ᱱᱚᱣᱟ ᱠᱤᱱ ᱟᱹᱠᱷᱤᱨ ᱟᱸᱥ ᱢᱮᱱᱫᱚ ᱥᱚᱦᱟᱜᱤᱭᱟᱜ ᱢᱩᱪᱟᱹᱫ ᱠᱩᱠᱢᱩ ᱥᱮ ᱟᱸᱥ ᱡᱟᱦᱟᱸ ᱛᱟᱦᱮᱸ ᱠᱟᱱᱟ, ᱡᱮ ᱚᱱᱟ ᱠᱟᱛᱷᱟ ᱡᱩᱫᱤ ᱱᱤᱛᱚᱜ ᱞᱟᱝ ᱥᱟᱹᱨᱤ ᱦᱚᱪᱚᱭᱟ ᱥᱮ ᱥᱟᱹᱨᱤ ᱦᱚᱪᱚ ᱵᱟᱝ ᱜᱟᱱ ᱠᱚᱜᱼᱟ? ᱚᱱᱟ ᱥᱚᱢᱟᱭ ᱴᱷᱮᱱ ᱠᱩᱠᱞᱤ ᱫᱚᱦᱚ ᱟᱠᱟᱫᱟᱭ ᱥᱚᱦᱟᱜᱤ᱾ ᱦᱮᱸᱥᱮ? ᱤᱱᱟᱹ ᱯᱚᱨᱮ ᱱᱚᱰᱮ ᱡᱟᱦᱟᱸ ᱧᱮᱞᱚᱜ ᱠᱟᱱᱟ, ᱡᱮ ᱪᱮᱫ ᱞᱟᱹᱭᱫᱟᱭ? ᱜᱟᱱᱚᱜ ᱦᱚᱪᱚ ᱞᱮᱠᱷᱟᱱ ᱜᱟᱱᱚᱜ ᱜᱮ, ᱵᱟᱝᱠᱷᱟᱱ ᱵᱟᱝ, ᱥᱚᱢᱟᱭ ᱞᱟᱹᱭ ᱠᱮᱜᱼᱟᱭ᱾ ᱵᱟᱢ ᱯᱟᱹᱛᱭᱟᱹᱜᱼᱟ ᱢᱟᱹᱭ, ᱤᱧ ᱦᱚᱸ ᱚᱱᱟᱜᱮ ᱱᱩᱱ ᱫᱤᱱ ᱠᱷᱚᱱ ᱢᱚᱱᱮᱨᱤᱧ ᱡᱚᱜᱟᱣ ᱫᱚᱦᱚ ᱟᱠᱟᱫᱼᱟ, ᱥᱟᱹᱨᱤ ᱪᱮ? ᱥᱟᱹᱨᱤ ᱵᱟᱝᱠᱷᱟᱱ ᱟᱫᱚᱧ ᱮᱲᱮᱭᱮᱫ ᱢᱮᱭᱟ? ᱟᱢ ᱠᱷᱟᱹᱛᱤᱨ, ᱟᱹᱛᱩ ᱫᱤᱥᱚᱢ ᱠᱷᱟᱹᱛᱤᱨ ᱪᱟᱹᱠᱨᱤ ᱵᱟᱹᱧ ᱥᱮᱱᱚᱜ ᱠᱟᱱᱟ, ᱥᱚᱢᱟᱭ ᱞᱟᱹᱭ ᱠᱮᱜᱼᱟ᱾ ᱟᱫᱚ ᱪᱮᱫ ᱟᱹᱛᱩ ᱨᱮᱭᱟᱜ ᱞᱟᱦᱟᱱᱛᱤ ᱠᱟᱹᱢᱤ ᱨᱤᱧ ᱟᱹᱪᱩᱨᱚᱜᱼᱟ᱾ ᱮᱱᱠᱷᱟᱱ ᱢᱟ ᱟᱹᱰᱤ ᱵᱷᱟᱹᱜᱤ ᱦᱩᱭᱩᱜᱼᱟ, ᱡᱮᱛᱮ ᱠᱚᱜᱮ ᱡᱩᱫᱤ ᱪᱟᱹᱠᱨᱤ ᱜᱮᱵᱚᱱ ᱫᱟᱬᱟ ᱛᱚᱦᱮᱞᱟ ᱠᱷᱟᱱ ᱟᱹᱛᱩ ᱫᱤᱥᱚᱢ ᱫᱚ ᱚᱠᱚᱭ ᱠᱚᱭᱚᱜᱟᱜᱼᱟ? ᱦᱮᱸᱥᱮ? ᱮᱱᱛᱮ ᱢᱟᱹᱭ, ᱯᱟᱪᱷᱮᱢ ᱵᱟᱹᱜᱤᱭᱟᱹᱧᱟ? ᱪᱮᱫ ᱟᱫᱚ ᱥᱚᱫᱚᱨᱚᱜ ᱮᱢ ᱵᱩᱡᱷᱟᱹᱣᱮᱫᱤᱧᱟ? ᱡᱮᱛᱮ ᱜᱮᱛᱚ ᱠᱚ ᱵᱟᱲᱟᱭ ᱟᱞᱟᱝᱟᱜ ᱠᱟᱛᱷᱟ, ᱥᱚᱦᱟᱜᱤ ᱞᱟᱹᱭ ᱠᱮᱜᱼᱟᱭ᱾ ᱦᱮᱸᱥᱮ? ᱱᱚᱰᱮ ᱡᱟᱦᱟᱸ ᱥᱮᱫᱟᱭ ᱠᱷᱚᱱᱟᱜ ᱟᱹᱠᱤᱱᱟᱜ ᱡᱟᱦᱟᱸ ᱥᱟᱹᱜᱟᱹᱭ ᱠᱟᱛᱷᱟ, ᱚᱱᱟ ᱫᱚ ᱠᱤᱱᱛᱩ ᱟᱛᱳ ᱨᱮᱱ ᱪᱮᱫ ᱞᱮᱫᱟᱭ ᱥᱚᱦᱟᱜᱤ, ᱡᱮᱛᱮ ᱠᱚᱠᱚ ᱵᱟᱰᱟᱭ ᱜᱮᱭᱟ᱾ ᱦᱮᱸᱥᱮ? ᱫᱚ ᱚᱠᱚᱭ ᱦᱚᱸ ᱵᱟᱝ ᱵᱟᱲᱟᱭ ᱫᱚ ᱵᱟᱹᱱᱩᱜ ᱟᱠᱟᱫ ᱠᱚᱣᱟ ᱟᱞᱟᱝᱟᱜ ᱥᱟᱹᱜᱟᱹᱭ ᱤᱫᱤ ᱠᱟᱛᱮᱫ ᱫᱚ᱾ ᱤᱱᱟᱹ ᱯᱚᱨᱮ ᱞᱟᱹᱭᱫᱟᱭ, ᱤᱱᱟᱹ ᱛᱮᱜᱮ ᱢᱤᱫ ᱟᱠᱷᱲᱟ ᱠᱚ ᱮᱱᱮᱡ ᱢᱩᱪᱟᱹᱫ ᱠᱮᱜᱼᱟ᱾ ᱟᱲᱟᱜ ᱠᱚᱜ ᱞᱟᱦᱟ ᱥᱚᱢᱟᱭᱮ ᱢᱮᱱ ᱦᱚᱴᱚ ᱟᱫᱮᱭᱟ, ᱫᱟᱫᱟ, ᱧᱤᱫᱟᱹᱣᱮᱱᱟ, ᱤᱧᱟᱹᱜ ᱜᱮᱞᱮ ᱮᱱᱮᱡᱟ ᱱᱚᱰᱮ, ᱦᱟᱛᱚᱢ ᱛᱮᱠᱚ ᱴᱷᱮᱱᱤᱧ ᱦᱮᱡ ᱟᱠᱟᱱᱟ᱾ ᱳ ᱢᱟ ᱮᱱᱠᱷᱟᱱ ᱜᱟᱯᱟ ᱢᱮᱭᱟᱝ ᱟᱨᱦᱚᱸ ᱞᱟᱝ ᱧᱟᱯᱟᱢᱟ ᱦᱟᱱᱮ ᱥᱮᱫᱟᱭᱟᱜ ᱞᱚᱣᱟ ᱵᱩᱴᱟᱹ ᱜᱷᱟᱴ ᱨᱮ᱾ ᱛᱚ ᱱᱚᱝᱠᱟ ᱠᱟᱛᱮᱫ ᱥᱚᱦᱟᱜᱤ ᱫᱚ ᱚᱸᱰᱮ ᱮᱱᱮᱡ ᱟᱠᱷᱲᱟ ᱠᱷᱚᱱᱮ ᱪᱟᱞᱟᱣ ᱮᱱᱟ ᱟᱨ ᱧᱟᱯᱟᱢ ᱨᱮᱱᱟᱜ ᱡᱟᱦᱟᱸ ᱠᱟᱛᱷᱟ ᱚᱱᱟᱭ ᱞᱟᱹᱭ ᱦᱚᱴᱚ ᱟᱫᱮᱭᱟ, ᱦᱮᱸ ᱥᱮ᱾ ᱚᱸᱰᱮ ᱞᱟᱹᱭ ᱦᱚᱴᱚ ᱠᱟᱛᱮᱫ ᱜᱮ ᱥᱚᱦᱟᱜᱤ ᱫᱚ ᱟᱠᱷᱲᱟ ᱠᱷᱚᱱᱮ ᱧᱤᱨ ᱪᱟᱞᱟᱣ ᱮᱱᱟ ᱟᱡ ᱦᱟᱛᱚᱢ ᱛᱟᱠᱚᱣᱟᱜ ᱚᱲᱟᱜ ᱛᱮ᱾ ᱛᱟᱯᱚᱨᱮ ᱪᱮᱫ ᱮ ᱞᱟᱹᱭᱫᱟ ᱡᱮ ᱵᱩᱴᱟᱹ ᱜᱷᱟᱴ ᱨᱮ, ᱞᱚᱵᱟ ᱫᱟᱨᱮ ᱵᱩᱴᱟᱹ ᱜᱷᱟᱴ ᱨᱮ ᱧᱟᱯᱟᱢ ᱨᱮᱱᱟᱜ ᱠᱟᱛᱷᱟ ᱜᱚᱴᱟ ᱟᱠᱟᱫᱟ ᱠᱤᱱ᱾ ᱛᱟᱯᱚᱨᱮ ᱚᱸᱰᱮ ᱞᱟᱹᱭᱫᱟ, ᱥᱚᱢᱟᱭ ᱦᱩᱭ ᱢᱟᱹᱭ ᱠᱮᱜᱼᱟ, ᱤᱧ ᱦᱚᱸ ᱤᱧᱟᱹᱜ ᱜᱤᱧ ᱛᱟᱦᱮᱱᱟ᱾ ᱧᱮᱞ ᱵᱟᱲᱟ ᱠᱟᱛᱮ ᱚᱲᱟᱜ ᱜᱮ ᱡᱚᱛᱚ ᱦᱚᱲ ᱠᱚ ᱥᱮᱱ ᱮᱱᱟ᱾ ᱵᱟᱹᱭ ᱵᱟᱹᱭᱛᱮ ᱥᱚᱢᱟᱭ ᱟᱨ ᱥᱚᱦᱟᱜᱤ ᱟᱨᱦᱚᱸ ᱢᱟᱨᱮᱱᱟᱜ ᱫᱩᱞᱟᱹᱲ ᱥᱤᱵᱤᱞ ᱢᱚᱱᱮ ᱡᱤᱣᱤ ᱛᱚᱯᱚᱞ ᱨᱩᱣᱟᱹᱲᱮᱱ ᱛᱟᱹᱠᱤᱱᱟ᱾ ᱥᱤᱵᱤᱞ ᱪᱷᱟᱸᱫᱟ ᱡᱷᱟᱹᱞᱤ ᱨᱮ ᱛᱚᱞᱚᱜ ᱠᱤᱱ ᱮᱦᱚᱵ ᱮᱱᱟ, ᱦᱮᱸᱥᱮ᱾ ᱩᱱᱫᱤᱱ ᱡᱟᱦᱟᱸ ᱥᱮᱫᱟᱭ ᱯᱨᱟᱭᱢᱟᱨᱤ ᱥᱠᱩᱞ ᱠᱷᱚᱱ ᱱᱤᱛᱚᱜ ᱡᱟᱦᱟᱸ ᱟᱹᱠᱤᱱᱟᱜ ᱵᱤᱭᱮ ᱠᱚᱠᱤᱱ ᱯᱟᱲᱦᱟᱣ ᱥᱟᱹᱛ ᱠᱟᱫᱟᱭ ᱥᱚᱢᱟᱭ, ᱠᱤᱱᱛᱩ ᱩᱱᱫᱤᱱ ᱡᱟᱦᱟᱸ ᱟᱹᱠᱤᱱ ᱢᱩᱫᱽᱨᱮ ᱪᱷᱟᱰᱟ ᱥᱮ ᱵᱟᱯᱟᱠ ᱞᱮᱠᱟ ᱠᱤᱱ ᱛᱟᱦᱮᱸ ᱠᱟᱱᱟ, ᱟᱨᱚ ᱠᱤᱱᱛᱩ ᱥᱚᱢᱟᱭ ᱚᱞᱚᱜ ᱯᱟᱲᱦᱟᱣ ᱥᱟᱹᱛ ᱠᱟᱛᱮᱫ ᱡᱚᱠᱷᱚᱱ ᱟᱛᱳ ᱫᱤᱥᱚᱢ ᱛᱮ ᱦᱮᱡ ᱮᱱᱟᱭ, ᱟᱨᱚ ᱠᱤᱱᱛᱩ ᱚᱱᱟ ᱟᱹᱠᱤᱱᱟᱜ ᱡᱟᱦᱟᱸ ᱫᱩᱞᱟᱹᱲ ᱥᱟᱹᱜᱟᱹᱭ, ᱚᱱᱟ ᱠᱤᱱᱛᱩ ᱟᱨᱚ ᱠᱤᱱ ᱟᱹᱨᱩ ᱨᱩᱣᱟᱹᱲ ᱫᱟ, ᱦᱮᱸ, ᱥᱮᱠᱤᱱ ᱟᱹᱨᱩ ᱯᱷᱮᱨᱟᱣ ᱮᱫᱟ᱾ ᱛᱟᱯᱚᱨᱮ ᱞᱮᱫᱟᱭ ᱥᱚᱵᱚᱨᱱᱟᱠᱷᱟ ᱜᱟᱰᱟ ᱨᱮᱭᱟᱝ, ᱦᱮᱸ ᱥᱮ, ᱥᱚᱵᱚᱨᱱᱟᱠᱷᱟ ᱜᱟᱰᱟ ᱨᱮᱭᱟᱝ ᱦᱤᱸᱥᱤᱫ ᱦᱚᱭ ᱟᱨ ᱱᱤᱨᱟᱹᱢᱟᱞᱟ ᱫᱟᱜ ᱥᱚᱢᱟᱭᱟᱜ ᱠᱟᱹᱢᱤ ᱞᱟᱸᱜᱟ ᱢᱚᱱ ᱛᱟᱨᱟᱥᱤᱧ ᱵᱮᱲᱟ ᱠᱷᱚᱱ ᱜᱮ ᱚᱸᱰᱮ ᱡᱟᱦᱟᱸ ᱨᱮ ᱜᱤᱫᱽᱨᱟᱹ ᱩᱢᱮᱨ ᱨᱮᱠᱤᱱ ᱠᱷᱮᱞ ᱞᱟᱜ ᱛᱟᱦᱮᱱ, ᱚᱱᱟ ᱥᱩᱨ ᱞᱟᱰᱮᱭᱟ ᱞᱚᱣᱟ ᱫᱟᱨᱮ ᱵᱩᱴᱟᱹ ᱛᱮᱭ ᱚᱨ ᱤᱫᱤ ᱠᱮᱫᱮᱭᱟ᱾ ᱤᱱ ᱦᱤᱞᱳᱜ ᱫᱚ ᱪᱮᱫ ᱪᱚᱝ ᱢᱚᱱᱮ ᱠᱟᱛᱮᱫ ᱪᱚᱝ ᱥᱚᱢᱟᱭ ᱫᱚ ᱛᱤᱠᱤᱱ ᱵᱮᱲᱟ ᱨᱮᱜᱮᱭ ᱥᱮᱱ ᱟᱠᱟᱱᱟ, ᱫᱩᱲᱩᱵ ᱟᱠᱟᱱᱟᱭ ᱱᱤᱡᱷᱩᱢ ᱜᱮ᱾ ᱛᱤᱱ ᱨᱮᱪᱚ ᱥᱚᱦᱟᱜᱤ ᱢᱟᱹᱭ ᱫᱚ ᱫᱟᱜ ᱞᱩ ᱠᱷᱚᱱ ᱨᱟᱠᱟᱵ ᱠᱟᱛᱮᱫ ᱟᱡ ᱛᱟᱭᱱᱚᱢ ᱨᱮᱭ ᱦᱮᱡ ᱟᱠᱟᱱᱟ, ᱵᱟᱝ ᱜᱮᱭ ᱫᱤᱥᱟᱹ ᱞᱮᱫᱮᱭᱟ᱾ ᱟᱪᱠᱟ ᱜᱮ ᱢᱤᱫ ᱜᱷᱟᱹᱲᱤᱡ ᱢᱤᱫ ᱫᱷᱟᱣ ᱠᱩᱭᱞᱤ ᱪᱮᱬᱮ ᱞᱟᱰᱮᱭᱟ ᱫᱟᱜ ᱵᱟᱲᱮ ᱫᱟᱨᱮ ᱯᱷᱮᱰ ᱰᱟᱹᱨ ᱨᱮ ᱩᱰᱟᱹᱣ ᱦᱮᱡ ᱠᱟᱛᱮᱫ ᱠᱩᱦᱩ ᱠᱩᱦᱩᱭ ᱨᱟᱜ ᱟᱸᱫᱳᱲ ᱜᱚᱫ ᱠᱮᱫ ᱠᱷᱟᱱ ᱪᱮᱬᱮ ᱜᱮ ᱠᱚᱭᱚᱜ ᱟᱫᱮᱭ ᱟᱨ ᱵᱮᱸᱜᱮᱫ ᱟᱹᱪᱩᱨ ᱞᱮᱫ ᱛᱮ ᱫᱚ ᱧᱮᱞ ᱧᱟᱢ ᱠᱮᱫᱮᱭᱟᱭ᱾ ᱥᱚᱦᱟᱜᱤ ᱢᱟᱹᱭ ᱦᱚᱦᱚ ᱜᱚᱫ ᱟᱫᱮᱭᱟᱭ ᱟᱹᱰᱤ ᱟᱵᱚᱲᱟᱢ ᱦᱮᱡ ᱮᱱ ᱫᱚ?" ᱠᱩᱞᱤ ᱠᱮᱫᱮᱭᱟᱭ᱾ "ᱦᱳᱭ, ᱦᱮᱡ ᱟᱠᱟᱱᱟᱹᱧ" ᱢᱮᱱ ᱠᱟᱛᱮᱫ ᱩᱢ ᱞᱚᱦᱚᱫ ᱥᱚᱦᱟᱜᱤ ᱥᱮᱱ ᱠᱚᱭᱚᱜ ᱟᱠᱟᱫ ᱞᱟᱡᱟᱣ ᱜᱮᱭ ᱵᱩᱡᱷᱟᱹᱣ ᱠᱮᱫᱼᱟ᱾ ᱞᱟᱡᱟᱣ ᱜᱮ ᱵᱩᱡᱷᱟᱹᱣ ᱠᱮᱫᱼᱟ᱾ ᱵᱩᱡᱷᱟᱹᱣ ᱠᱮᱫᱼᱟ᱾ ᱵᱚᱦᱚᱜ ᱠᱩᱴᱵᱩᱨ ᱟᱛᱮ ᱞᱟᱹᱭ ᱠᱮᱫᱼᱟ, "ᱫᱟᱫᱟᱧ ᱥᱮᱱᱚᱜ ᱠᱟᱱᱟ᱾" "ᱢᱟᱹᱭ, ᱦᱟᱯᱮᱥᱮ ᱛᱤᱸᱜᱩ ᱞᱮᱱ ᱢᱮ, ᱯᱷᱳᱴᱳᱧ ᱨᱟᱠᱟᱵ ᱠᱟᱜ ᱛᱟᱢᱟ, ᱟᱹᱰᱤ ᱪᱮᱦᱨᱟᱢ ᱧᱮᱞᱚᱜ ᱠᱟᱱᱟ, ᱡᱟᱹᱱᱤᱡ ᱵᱟᱹᱦᱩ ᱠᱩᱲᱤ ᱜᱮ ᱛᱟᱱᱟ᱾" ᱵᱟᱹᱦᱩ ᱠᱩᱲᱤ ᱦᱟᱦᱟᱲᱟᱜ ᱢᱟᱪᱷᱟ ᱥᱚᱦᱟᱜᱤᱭ ᱢᱮᱱ ᱠᱮᱫᱼᱟ, "ᱵᱟᱝᱟ, ᱤᱧ ᱫᱚ ᱞᱟᱡᱟᱣ ᱜᱤᱧ ᱵᱩᱡᱷᱟᱹᱣ ᱮᱫᱟ, ᱥᱮᱱ ᱞᱮᱱ ᱜᱤᱧ᱾" ᱥᱚᱦᱟᱜᱤ ᱥᱮᱱᱚᱜ ᱥᱟᱱᱟᱭ ᱥᱚᱫᱚᱨ ᱠᱮᱫᱼᱟ᱾ ᱦᱮᱸ ᱥᱮ? ᱥᱚᱫᱚᱨ ᱠᱮᱫ ᱠᱷᱟᱱ ᱟᱫᱚ ᱛᱟᱨᱯᱚᱨᱮ ᱪᱮᱫ ᱞᱟᱹᱭᱫᱟᱭ, "ᱥᱚᱱᱟ, ᱥᱮᱱᱚᱜ ᱜᱮᱭᱟᱢ ᱥᱮ ᱱᱟᱦᱟᱜ ᱱᱟᱥᱮ ᱱᱚᱜᱼᱚᱭ ᱱᱚᱰᱮ ᱠᱟᱹᱡ ᱛᱤᱸᱜᱩ ᱧᱚᱜᱚᱜ ᱢᱮ᱾ ᱦᱳ, ᱱᱚᱣᱟ ᱱᱚᱝᱠᱟ ᱠᱟᱹᱡ ᱞᱟᱸᱫᱟᱭ ᱢᱮ᱾ ᱥᱟᱦᱟ ᱧᱚᱜ ᱨᱮ ᱛᱤᱸᱜᱩ ᱠᱟᱛᱮᱫ ᱥᱚᱢᱟᱭ ᱠᱮᱢᱨᱟ ᱠᱟᱹᱡ ᱵᱷᱩᱜᱟᱹᱜ ᱛᱮ ᱥᱚᱦᱟᱜᱤᱭ ᱠᱚᱭᱚᱜ ᱟᱭ ᱠᱟᱱᱟ ᱟᱨ ᱚᱠᱟ ᱞᱮᱠᱟᱛᱮ ᱪᱮᱦᱨᱟ ᱪᱚᱨᱚᱠ ᱵᱟᱹᱦᱩ ᱠᱩᱲᱤ ᱞᱮᱠᱟᱭ ᱧᱮᱞᱚᱜᱼᱟ, ᱚᱱᱟᱜᱮᱭ ᱯᱚᱨᱚᱠ ᱟᱛᱮᱭ ᱢᱮᱛᱟᱭ ᱠᱟᱱᱟ, ᱦᱚᱴᱚᱜ ᱠᱚᱪᱮ ᱧᱚᱜ ᱢᱮ, ᱩᱦ, ᱵᱟᱝ ᱜᱟᱱᱚᱜ ᱠᱟᱱᱟ, ᱢᱮᱫ ᱠᱷᱟᱱ ᱠᱮᱢᱨᱟ ᱚᱪᱚᱜ ᱠᱟᱛᱮ ᱥᱚᱦᱟᱜᱤ ᱥᱩᱨ ᱮ ᱥᱮᱱ ᱮᱱᱟ᱾ ᱜᱚᱜᱚᱜ ᱛᱮᱭ ᱴᱩᱴᱩᱨᱤ ᱦᱚᱪᱚ ᱠᱮᱫᱮᱭᱟᱭ᱾ ᱦᱚ, ᱱᱤᱛ ᱫᱚ ᱜᱟᱱ ᱟᱠᱟᱱᱟ᱾ ᱟᱨ ᱦᱚᱸ ᱠᱮᱢᱨᱟ ᱛᱮᱭ ᱠᱚᱭᱚᱜ ᱠᱮᱫᱮᱭᱟ᱾ ᱪᱮᱫ ᱪᱚᱝ ᱵᱟᱝ ᱜᱟᱱ ᱞᱮᱱᱛᱮ ᱥᱚᱢᱟᱭ ᱫᱚ ᱥᱚᱦᱟᱜᱤ ᱴᱷᱮᱱ ᱟᱨ ᱦᱚᱸᱭ ᱥᱮᱱ ᱮᱱᱟ᱾ ᱱᱚᱰᱮ ᱪᱷᱚᱵᱤ ᱠᱤᱱ ᱛᱩᱞᱟᱹᱜ ᱠᱟᱱᱟ, ᱥᱮᱫᱟᱭ ᱡᱩᱜᱽ ᱨᱮᱱᱟᱜ ᱡᱟᱦᱟᱸ ᱠᱮᱢᱨᱟ, ᱛᱚ ᱚᱱᱟᱜᱮ ᱵᱟᱨ ᱵᱟᱨ ᱠᱤᱱ ᱪᱮᱥᱴᱟᱭᱮᱫᱟ, ᱮᱵᱚᱝ ᱪᱤᱠᱟᱹᱛᱮ ᱱᱟᱯᱟᱭ ᱪᱷᱚᱵᱤ ᱛᱩᱞᱟᱹᱣ ᱜᱟᱱᱚᱜᱼᱟ, ᱚᱱᱟᱜᱮ ᱥᱚᱢᱟᱭ ᱠᱩᱨᱩᱢᱩᱴᱩᱭᱮᱫ ᱠᱟᱱᱟ᱾ ᱛᱟᱨᱯᱚᱨᱮ ᱪᱮᱫ ᱢᱮᱛᱟᱭ ᱠᱟᱱᱟ? ᱡᱮ ᱢᱮᱛᱟ ᱫᱮᱭᱟᱭ, ᱢᱟᱹᱭ, ᱡᱮᱛᱮᱭᱟᱜ ᱜᱮᱛᱚ ᱥᱟᱯᱲᱟᱣ ᱦᱩᱭᱮᱱᱟ, ᱢᱮᱱᱠᱷᱟᱱ ᱢᱤᱫᱴᱟᱝ ᱠᱟᱹᱢᱤ ᱛᱟᱦᱮᱸ ᱠᱟᱱᱟ᱾ ᱪᱮᱫ ᱠᱟᱹᱢᱤ? ᱪᱮᱫ ᱠᱟᱹᱢᱤ? ᱥᱚᱦᱟᱜᱤ ᱢᱮᱱ ᱠᱮᱜᱼᱟ, ᱵᱟᱹᱦᱩ ᱠᱩᱲᱤ ᱢᱟᱢ ᱥᱟᱡᱟᱣ ᱮᱱ, ᱦᱚᱨᱟᱥᱤ ᱨᱮ ᱥᱤᱸᱫᱩᱨ ᱵᱟᱹᱱᱩᱜ ᱛᱟᱢ ᱫᱚ, ᱚᱱᱟ ᱵᱟᱝ ᱞᱟᱜᱟᱣ ᱵᱷᱳᱨ ᱥᱟᱡᱟᱣ ᱠᱟᱹᱢᱤ ᱜᱮ ᱛᱷᱩᱠᱟᱢᱚᱜ ᱠᱟᱱ ᱫᱚ᱾ ᱦᱮᱸ, ᱛᱷᱩᱠᱟᱢᱚᱜ ᱠᱟᱱ ᱫᱚ, ᱠᱟᱱ ᱫᱚ ᱵᱟᱝ ᱯᱩᱨᱩᱱᱚᱜ ᱠᱟᱱᱟ, ᱦᱮᱸ ᱥᱮ᱾ ᱤᱧ ᱫᱚᱧ ᱪᱤᱠᱟᱹᱧ ᱵᱟᱲᱟᱭᱟ? ᱥᱚᱦᱟᱜᱤ ᱨᱚᱲ ᱠᱮᱜᱼᱟᱭ, ᱟᱢ ᱜᱮ ᱚᱠᱟ ᱞᱮᱠᱟᱢ ᱥᱟᱡᱟᱣᱤᱧ ᱠᱟᱱᱟ᱾ ᱴᱷᱤᱠ ᱜᱮᱭᱟ, ᱛᱚᱠᱷᱟᱱ ᱢᱤᱫᱴᱟᱝ ᱯᱩᱸᱰ ᱫᱷᱤᱨᱤ ᱦᱟᱞᱟᱝ ᱠᱟᱛᱮᱫ ᱥᱚᱢᱟᱭ ᱟᱡᱟᱜ ᱮᱸᱜᱟ ᱠᱟᱹᱴᱩᱵ ᱮ ᱜᱮᱫ ᱠᱮᱫᱼᱟ᱾ ᱛᱩᱧ ᱛᱩᱫ ᱡᱚᱨᱚᱜ ᱢᱟᱭᱟᱝ ᱛᱮ ᱥᱚᱦᱟᱜᱤᱭᱟᱜ ᱤᱛᱩᱫ ᱠᱮᱫᱮᱭᱟ ᱟᱨ ᱠᱟᱹᱴᱩᱵ ᱨᱮᱭᱟᱜ ᱥᱚᱱᱟ ᱢᱩᱫᱟᱹᱢ ᱢᱮᱲᱦᱮᱫ ᱥᱟᱠᱟᱢ ᱵᱚᱫᱚᱞ ᱛᱮᱭ ᱦᱚᱨᱚᱜ ᱟᱫᱮᱭᱟ᱾ ᱢᱮᱛᱟ ᱫᱮᱭᱟᱭ, ᱢᱟᱥᱮ ᱱᱤᱛ ᱫᱚ ᱵᱷᱟᱹᱜᱤ ᱞᱮᱠᱟ ᱛᱤᱸᱜᱩᱱ ᱛᱟᱞᱟᱝ ᱢᱮ, ᱦᱮᱸᱥᱮ, ᱵᱷᱟᱹᱜᱤ ᱞᱮᱠᱟ ᱛᱤᱸᱜᱩᱱ ᱛᱟᱞᱟᱝ ᱢᱮ, ᱥᱚᱢᱟᱭᱮ ᱢᱮᱱ ᱠᱮᱫᱟ, ᱥᱚᱦᱟᱜᱤ ᱠᱚ ᱢᱮᱛᱟ ᱫᱮᱭᱟ, ᱦᱮᱸᱥᱮ᱾ ᱛᱟᱨᱯᱚᱨᱮ ᱪᱮᱫ ᱞᱮᱫᱟᱭ? ᱥᱚᱦᱟᱜᱤ ᱢᱚᱱᱮ ᱨᱮᱭᱟᱜ ᱞᱟᱡᱟᱣ ᱨᱟᱹᱥᱠᱟᱹ ᱠᱚ ᱥᱟᱢᱵᱲᱟᱣ ᱠᱟᱛᱮᱫ ᱵᱮᱱᱟᱣ ᱢᱚᱬᱮ ᱞᱮᱠᱟᱭ ᱛᱤᱸᱜᱩᱭᱮᱱᱟ᱾ ᱥᱚᱢᱟᱭ ᱥᱮᱱ ᱠᱚᱭᱚᱜ ᱠᱟᱛᱮᱫ ᱴᱩᱴᱩᱨᱤ ᱯᱟᱴᱞᱟ ᱢᱤᱫ ᱛᱤ ᱛᱮ ᱥᱟᱵ ᱠᱟᱛᱮᱫ ᱞᱚᱦᱚᱫ ᱞᱩᱜᱽᱲᱤ ᱠᱚ ᱞᱮᱸᱜᱟ ᱛᱤ ᱨᱮ ᱞᱟᱫᱮ, ᱛᱤᱨᱪᱷᱟ ᱥᱟᱺᱦᱤᱡ ᱠᱚᱭᱚᱜ ᱠᱟᱛᱮᱫ ᱢᱩᱞᱩᱡ ᱜᱮᱭ ᱞᱟᱸᱫᱟ ᱡᱚᱝ ᱠᱟᱱᱟ᱾ ᱥᱚᱢᱟᱭ ᱠᱮᱢᱨᱟ ᱵᱷᱩᱜᱟᱹᱜ ᱠᱷᱚᱱ ᱠᱚᱭᱚᱜ ᱩᱨᱤᱡ ᱠᱟᱛᱮᱫ ᱥᱟᱴᱟᱯ ᱢᱮᱱᱛᱮᱭ ᱥᱩᱭᱤᱪ ᱮ ᱞᱤᱱ ᱜᱚᱫ ᱠᱟᱜ ᱠᱟᱱᱟ᱾ ᱞᱟᱸᱫᱟ ᱞᱟᱸᱫᱟ ᱟᱭᱤᱡ ᱥᱩᱨ ᱨᱮ ᱦᱮᱡ ᱠᱟᱛᱮᱫ ᱢᱮᱛᱟ ᱫᱮᱭᱟᱭ, ᱛᱮᱦᱮᱧ ᱠᱷᱚᱱ ᱟᱢ ᱫᱚ ᱤᱧᱤᱡ ᱡᱩᱨᱤ, ᱦᱮᱸᱥᱮ, ᱛᱮᱦᱮᱧ ᱠᱷᱚᱱ ᱟᱢ ᱫᱚ ᱤᱧᱤᱡ ᱡᱩᱨᱤ ᱟᱨ ᱟᱢ ᱦᱚᱸ ᱤᱧᱤᱡ ᱛᱤᱨᱤ᱾ ᱢᱮᱱ ᱦᱚᱴᱚ ᱠᱟᱛᱮᱫ ᱥᱚᱦᱟᱜᱤ ᱥᱮᱱ ᱮᱱᱟᱭ᱾ ᱥᱤᱧ ᱧᱤᱫᱟᱹ, ᱢᱚᱬᱮ ᱥᱤᱧ ᱢᱚᱬᱮ ᱧᱤᱫᱟᱹ ᱡᱷᱚᱢ ᱡᱷᱚᱢᱮ ᱡᱟᱹᱲᱤ ᱠᱮᱫᱼᱟ᱾ ᱜᱟᱰᱟ ᱢᱩᱰᱩ ᱱᱟᱹᱭ ᱱᱟᱞᱟ ᱪᱤᱠᱟᱹᱭᱮᱱᱟ? ᱜᱚᱴᱟ ᱜᱮ ᱫᱟᱜ ᱟᱨ ᱫᱟᱜ᱾ ᱮᱴᱟᱜ ᱱᱟᱹᱭ ᱠᱚ ᱞᱮᱠᱟ ᱥᱚᱵᱚᱨ ᱱᱟᱠᱷᱟ ᱱᱟᱹᱭ ᱦᱚᱸ ᱟᱡᱟᱜ ᱨᱩᱯ ᱯᱷᱮᱨᱟᱣ ᱠᱟᱛᱮᱫ ᱜᱚᱴᱟᱭ ᱰᱟᱢ ᱰᱟᱹᱦᱤ ᱠᱮᱜᱼᱟ᱾ ᱦᱮᱸᱥᱮ? ᱰᱟᱢ ᱰᱟᱹᱦᱤ ᱠᱮᱫ ᱠᱷᱟᱱ ᱛᱟᱨᱯᱚᱨᱮ ᱪᱮᱫ ᱮ ᱞᱟᱹᱭᱫᱟ ᱡᱮ ᱚᱠᱚᱭ ᱦᱚᱸ ᱵᱟᱝ ᱠᱚ ᱵᱷᱟᱹᱵᱤᱛ ᱫᱟᱲᱮᱭᱟᱱᱟ ᱥᱚᱵᱚᱨ ᱱᱟᱠᱷᱟ ᱱᱚᱝᱠᱟᱭ ᱠᱩᱝᱠᱤᱜᱼᱟ ᱢᱮᱱᱛᱮ᱾ ᱟᱹᱛᱩ ᱴᱚᱞᱟ ᱜᱷᱩᱴᱩ ᱰᱚᱸᱜᱚᱨ ᱵᱟᱱ ᱫᱟᱜ ᱛᱮ ᱞᱟᱞᱮ ᱪᱟᱯᱮᱭᱮᱱᱟ᱾ ᱡᱤᱣᱤ ᱵᱟᱧᱪᱟᱣ ᱞᱟᱹᱜᱤᱫ ᱢᱟᱹᱱᱢᱤ ᱡᱤᱵᱽ ᱡᱤᱭᱟᱹᱞᱤ ᱡᱮᱛᱮ ᱜᱮᱠᱚ ᱵᱟᱨᱟᱵᱟᱨᱤ ᱮᱱᱟ᱾ ᱚᱠᱚᱭ ᱚᱠᱟ ᱥᱮᱫ ᱛᱮᱭ ᱵᱚᱦᱮᱞ ᱜᱤᱰᱤᱭᱮᱱᱟ, ᱫᱤᱥᱟᱹ ᱜᱮ ᱵᱟᱹᱱᱩᱜᱼᱟ᱾ ᱥᱟᱯᱟᱵ ᱟᱠᱟᱱ ᱫᱷᱤᱨᱤ ᱡᱩᱨᱤ ᱠᱚ ᱪᱟᱯᱟᱰᱟᱣ ᱮᱱᱟ᱾ ᱥᱟᱵ ᱟᱠᱟᱫ ᱜᱤᱫᱽᱨᱟᱹ ᱠᱚᱦᱚᱸ ᱮᱸᱜᱟᱛ ᱪᱷᱟᱲᱟᱣ ᱤᱫᱤ ᱠᱟᱛᱮᱫ ᱠᱚ ᱢᱤᱦᱩ ᱢᱮᱨᱚᱢ ᱰᱟᱝᱨᱟ ᱠᱟᱰᱟ ᱰᱚᱢᱵᱚᱞ ᱰᱚᱢᱵᱚᱞ ᱠᱚ ᱟᱹᱛᱩᱭᱮᱱᱟ᱾ ᱢᱚᱬᱮ ᱥᱤᱧ ᱢᱚᱬᱮ ᱧᱤᱫᱟᱹ ᱵᱟᱱ ᱫᱟᱜ ᱞᱤᱸᱜᱤᱱ ᱛᱟᱭᱚᱢ ᱪᱷᱟᱯᱞᱟᱵ ᱨᱟᱠᱟᱵ ᱫᱟᱜ ᱠᱚ ᱟᱨᱦᱟᱵ ᱮᱦᱚᱵ ᱮᱱᱟ᱾ ᱥᱩᱨ ᱥᱩᱯᱩᱨ ᱨᱤᱱ ᱵᱟᱵᱟᱧᱪᱟᱣ ᱦᱚᱲ ᱡᱟᱨᱢᱟᱛ ᱛᱟᱨᱢᱟᱛ ᱚᱠᱚᱭ ᱠᱚ ᱚᱠᱟ ᱠᱚᱨᱮ ᱛᱟᱦᱮᱸ ᱠᱟᱱᱟ ᱠᱚ, ᱩᱱᱠᱩ ᱠᱚ ᱯᱟᱱᱛᱮ ᱩᱰᱩᱠ ᱵᱟᱧᱪᱟᱣᱮᱫ ᱠᱚ ᱫᱷᱩᱨᱟᱹᱣ ᱮᱱᱟ᱾ ᱜᱚᱡ ᱟᱠᱟᱱ ᱠᱚᱫᱚ ᱠᱚ ᱨᱟᱯᱟᱜ ᱠᱮᱫ ᱠᱚᱣᱟ, ᱵᱟᱝᱠᱷᱟᱱ ᱠᱚ ᱛᱚᱯᱟ ᱠᱮᱫ ᱠᱚᱣᱟ᱾ ᱡᱤᱵᱽ ᱡᱤᱭᱟᱹᱞᱤ ᱠᱚᱫᱚ ᱜᱤᱫᱤ ᱠᱩᱲᱤᱫ ᱥᱮᱱᱟᱝ ᱪᱤᱠᱟᱹ? ᱜᱤᱫᱤ ᱠᱩᱲᱤᱫ ᱥᱮᱱᱟᱝ ᱠᱚ ᱪᱤᱠᱟᱹ ᱠᱟᱠᱚ ᱠᱟᱱᱟ ᱡᱮ ᱛᱩᱭᱩ ᱨᱤᱱ ᱡᱚᱢᱟᱜ ᱠᱚ ᱦᱩᱭᱮᱱᱟ, ᱦᱮᱸᱥᱮ, ᱛᱩᱭᱩ ᱨᱮᱱ ᱡᱚᱢᱟᱜ ᱠᱚ ᱦᱩᱭᱮᱱᱟ, ᱥᱮ ᱛᱩᱭᱩ ᱠᱚ ᱡᱚᱢ ᱠᱚᱣᱟ᱾ ᱥᱟᱵ ᱥᱟᱵ ᱛᱮ ᱵᱟᱜᱽ ᱵᱟᱠᱥᱚ ᱦᱚᱸ ᱜᱚᱴᱟ ᱯᱟᱲᱟ ᱟᱹᱛᱠᱟᱹᱵ ᱮᱛᱚᱦᱚᱵ ᱮᱱᱟ᱾ ᱯᱟᱱᱛᱮ ᱯᱟᱱᱛᱮ ᱥᱮᱫ ᱛᱮ ᱢᱤᱫᱴᱟᱝ ᱠᱩᱫᱽᱨᱩ ᱡᱟᱹᱱᱩᱢ ᱡᱷᱟᱵᱟᱨᱮ ᱞᱟᱴᱷᱟᱭᱮᱱ ᱥᱚᱦᱟᱜᱤᱭᱟᱜ ᱜᱚᱡ ᱦᱚᱲᱢᱚ ᱧᱟᱢᱮᱱᱟ᱾ ᱫᱟᱜ ᱧᱩ ᱯᱷᱩᱞᱟᱹᱣ ᱢᱚᱬᱮ ᱠᱟᱨᱟ ᱵᱩᱨᱩ ᱢᱟᱲᱜᱷᱟᱴᱤ ᱥᱮᱱ ᱠᱚ ᱜᱚᱜ ᱟᱹᱜᱩ ᱠᱮᱜᱼᱟ᱾ ᱜᱚᱜᱚᱜ ᱦᱚᱲ ᱩᱱ ᱡᱚᱠᱷᱚᱡ ᱟᱪᱠᱟ ᱠᱚ ᱧᱮᱞ ᱧᱟᱢ ᱠᱮᱫᱮᱭᱟ᱾ ᱢᱚᱲᱟ ᱟᱜ ᱞᱮᱸᱜᱟ ᱛᱤ ᱠᱟᱹᱴᱩᱵ ᱨᱮ ᱥᱚᱱᱟ ᱢᱩᱫᱟᱹᱢ ᱦᱮᱱᱟᱜᱼᱟ ᱠᱷᱟᱱ ᱜᱮ ᱚᱠᱚᱭᱟᱜ ᱵᱟᱠᱷᱨᱟ ᱨᱮ ᱚᱱᱟ ᱢᱩᱫᱟᱹᱢ ᱯᱟᱲᱟᱵᱚᱜᱼᱟ, ᱚᱱᱟ ᱞᱟᱹᱜᱤᱫ ᱨᱮᱯᱮᱡ ᱨᱟᱯᱟᱪᱟᱜ ᱠᱚ ᱮᱦᱚᱵ ᱮᱱᱟ᱾ ᱢᱤᱫ ᱫᱤᱱ ᱢᱤᱫ ᱦᱚᱲᱮ ᱢᱮᱱ ᱠᱮᱫᱟ, "ᱤᱧ ᱢᱟᱲᱟᱝ ᱢᱟᱲᱟᱝᱤᱧ ᱧᱮᱞ ᱟᱠᱟᱫᱮ, ᱩᱱᱦᱚᱸ ᱤᱧ ᱢᱟᱲᱟᱝ ᱤᱧ ᱧᱮᱞ ᱟᱠᱟᱫᱮ᱾" ᱴᱷᱤᱠ ᱱᱚᱝᱠᱟᱱ ᱚᱠᱛᱚ ᱨᱮ ᱥᱚᱢᱟᱭ ᱥᱮᱴᱮᱨᱮᱱᱟᱭ᱾ ᱱᱩᱭ ᱫᱚ ᱨᱤᱞᱤᱯ ᱠᱟᱹᱢᱤ ᱨᱮ ᱛᱟᱫᱟᱨᱚᱠᱫᱟᱨ ᱞᱮᱠᱟᱛᱮᱭ ᱟᱹᱪᱩ ᱢᱮᱱᱟᱭᱟ᱾ ᱦᱮᱸᱥᱮ, ᱚᱸᱰᱮ ᱡᱟᱦᱟᱸ ᱱᱟᱹᱭ ᱫᱟᱜ ᱥᱤᱧ ᱢᱚᱬᱮ ᱥᱤᱧ ᱢᱚᱬᱮ ᱧᱤᱫᱟᱹ ᱫᱟᱜ ᱮ ᱡᱟᱹᱲᱤ ᱠᱮᱫᱟ, ᱠᱤᱱᱛᱩ ᱚᱱᱟ ᱞᱮᱠᱟᱛᱮ ᱜᱚᱴᱟ ᱵᱟᱸᱫᱷ ᱛᱮ ᱜᱚᱴᱟ ᱪᱟᱯᱞᱟᱣ ᱟᱠᱟᱱᱟ ᱫᱟᱜ᱾ ᱟᱨ ᱟᱹᱰᱤ ᱟᱭᱢᱟ ᱦᱚᱲ ᱠᱚᱫᱚ ᱠᱚ ᱜᱩᱡᱩᱜ ᱠᱟᱱᱟ, ᱟᱨ ᱟᱭᱢᱟ ᱠᱚᱫᱚ ᱠᱚ ᱪᱤᱠᱟᱹᱜ ᱠᱟᱱᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱞᱟᱹᱜᱤᱫ ᱠᱚ ᱠᱩᱨᱩᱢᱩᱴᱩᱭᱮᱫ ᱠᱟᱱᱟ ᱥᱮᱠᱚ ᱨᱤᱠᱟᱹᱭᱮᱫ ᱠᱟᱱᱟ᱾ ᱩᱱᱠᱩᱣᱟᱜ ᱜᱩᱞᱢᱟᱞ ᱟᱸᱡᱚᱢ ᱠᱟᱛᱮᱫ ᱢᱮᱛᱟᱜ ᱠᱚᱣᱟᱭ, "ᱪᱮᱫ ᱯᱮ ᱠᱷᱟᱵᱲᱟ ᱠᱟᱱᱟ? ᱪᱮᱫ ᱯᱮ ᱠᱟᱡᱟ ᱠᱷᱟᱵᱲᱟᱜ ᱠᱟᱱᱟ?" ᱫᱤᱢ ᱥᱮ ᱫᱤᱢ ᱥᱮ ᱥᱟᱦᱟ ᱞᱮᱱ ᱛᱟᱵᱚᱱ ᱯᱮ, ᱤᱧ ᱯᱟᱹᱨᱤᱧ ᱧᱮᱞ ᱞᱮᱜᱮ᱾ ᱨᱤᱞᱤᱯ ᱠᱟᱹᱯᱷᱤ ᱡᱤᱱᱤᱥ ᱛᱟᱫᱟᱨᱚᱠᱫᱟᱨ ᱦᱚᱲ ᱠᱟᱱᱟᱭ ᱠᱷᱟᱹᱛᱤᱨ ᱥᱟᱦᱟᱭᱮᱱᱟ ᱠᱚ᱾ ᱢᱩᱫᱟᱹᱢ ᱵᱟᱹᱧ ᱟᱸᱥ ᱢᱚᱱᱮ ᱨᱮᱠᱚ ᱢᱮᱴᱟᱣ ᱫᱚᱦᱚ ᱠᱮᱜᱼᱟ᱾ ᱥᱚᱢᱟᱭ ᱫᱚ ᱢᱚᱲᱟ ᱥᱩᱨ ᱥᱮᱴᱮᱨ ᱵᱮᱨ ᱟᱠᱚ ᱞᱮᱠᱟ ᱪᱚᱝ ᱠᱚᱲᱟᱢ ᱰᱷᱟᱭ ᱰᱷᱟᱭ ᱵᱩᱡᱷᱟᱹᱣ ᱠᱮᱜᱼᱟ᱾ ᱚᱥᱟᱹᱜᱩᱱ ᱩᱫᱩᱜ ᱞᱮᱸᱜᱟ ᱢᱮᱫ ᱮᱡᱮᱱ ᱠᱚᱣᱟᱱ ᱛᱟᱵᱟᱜ ᱠᱮᱜᱼᱟᱭ᱾ ᱟᱹᱴᱩ ᱯᱟᱹᱴᱩ ᱩᱭ ᱮᱥᱮᱫ ᱢᱚᱲᱟᱭ ᱚᱴᱚᱜ ᱠᱮᱫᱮᱭᱟ᱾ ᱤᱧ ᱚᱴᱚᱜ ᱮᱢ ᱚᱴᱚᱜ ᱞᱮᱠᱟ ᱵᱷᱩᱛ ᱛᱟᱱᱟᱜ ᱧᱮᱞ ᱠᱮᱫᱮ ᱞᱮᱠᱟᱭ ᱛᱷᱚᱢᱠᱟᱣ ᱜᱚᱫ ᱮᱱᱟ᱾ ᱧᱮᱞᱮᱭᱟᱭ ᱥᱚᱦᱟᱜᱤ ᱟᱹᱞᱤᱧ ᱫᱩᱞᱟᱹᱲ ᱨᱤᱱᱤᱡ ᱵᱟᱹᱦᱩ ᱠᱩᱲᱤ ᱥᱟᱫᱮᱨ ᱥᱚᱦᱟᱜᱤ ᱢᱟᱹᱭ ᱜᱚᱡ ᱜᱚᱥᱚ ᱢᱮᱫᱦᱟ ᱵᱟᱭ ᱧᱮᱞ ᱥᱟᱦᱟᱣ ᱫᱟᱲᱮᱭᱟᱜ ᱛᱮ ᱨᱟᱜ ᱟᱛᱮᱭ ᱢᱮᱱ ᱜᱚᱫ ᱠᱮᱫᱟ, "ᱥᱚᱦᱟᱜᱤ, ᱟᱞᱟᱝ ᱟᱜ ᱥᱤᱵᱤᱞ ᱛᱚᱯᱚᱞ ᱛᱚᱯᱟᱜ ᱠᱟᱛᱮᱢ ᱵᱟᱹᱜᱤᱭᱟᱫᱤᱧᱟ᱾ ᱟᱢ ᱫᱚ ᱱᱩᱱᱟᱹᱜ ᱮᱢ ᱱᱤᱴᱷᱩᱨᱟ, ᱱᱩᱱᱟᱹᱜ ᱮᱢ ᱱᱤᱨᱢᱟᱭᱟᱣᱟ", ᱦᱮᱸᱥᱮ? ᱱᱚᱰᱮ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱡᱟᱦᱟᱸ ᱵᱚᱱᱱᱟ ᱦᱩᱭᱱᱟ, ᱚᱱᱟ ᱵᱚᱱᱱᱟ ᱨᱮ ᱠᱤᱱᱛᱩ ᱥᱚᱦᱟᱜᱤ ᱪᱤᱠᱟᱹ ᱟᱠᱟᱱᱟᱭ? ᱜᱚᱡ ᱟᱠᱟᱱᱟᱭ ᱮᱵᱚᱝ ᱩᱱᱤ ᱧᱮᱞ ᱞᱟᱹᱜᱤᱫ ᱛᱮ ᱥᱮ ᱱᱚᱰᱮ ᱥᱚᱢᱟᱭ ᱥᱮᱴᱮᱨ ᱟᱠᱟᱱᱟ, ᱡᱮᱦᱮᱛᱩ ᱩᱱᱤ ᱫᱚ ᱱᱚᱣᱟ ᱨᱤᱞᱤᱯ ᱠᱟᱹᱢᱤ ᱨᱮ ᱛᱚᱫᱟᱠᱫᱟᱨ ᱥᱮ ᱛᱚᱫᱟᱨᱚᱠᱫᱟᱨ ᱦᱚᱲ ᱞᱮᱠᱟᱛᱮ ᱵᱟᱦᱟᱞ ᱟᱠᱟᱱᱟᱭ ᱥᱮᱠᱚ ᱟᱹᱪᱩ ᱟᱠᱟᱫᱮᱭᱟ᱾ ᱚᱱᱟ ᱞᱮᱠᱟᱛᱮ ᱩᱱᱤ ᱦᱚᱸ ᱠᱤᱱᱛᱩ ᱱᱚᱰᱮ ᱦᱮᱡ ᱟᱠᱟᱱᱟᱭ᱾ ᱟᱨ ᱦᱚᱲ ᱠᱚ ᱪᱤᱠᱟᱹᱭᱮᱫ ᱠᱚᱣᱟ? ᱩᱱᱠᱩ ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮᱠᱚ ᱤᱫᱤᱭᱮᱫ ᱠᱚᱣᱟ, ᱥᱮ ᱠᱚ ᱡᱟᱦᱟᱸᱭ ᱠᱚᱫᱚ ᱠᱚ ᱚᱱᱠᱟᱱ ᱚᱵᱚᱥᱛᱷᱟ ᱨᱮ ᱩᱱᱠᱩ ᱵᱟᱧᱪᱟᱣᱮᱫ ᱠᱚᱣᱟ, ᱦᱟᱥᱯᱟᱛᱟᱞ ᱨᱮᱠᱚ ᱤᱫᱤᱭᱮᱫ ᱠᱚᱣᱟ, ᱚᱱᱠᱟᱱᱟᱜ ᱠᱚ ᱠᱟᱹᱢᱤ ᱠᱟᱱᱟ᱾ ᱴᱷᱤᱠ ᱚᱱᱠᱟ ᱨᱮᱜᱮ ᱠᱤᱱᱛᱩ ᱱᱚᱰᱮ ᱪᱤᱠᱟᱹ, ᱥᱚᱢᱟᱭ ᱦᱚᱸᱭ ᱦᱮᱡ ᱟᱠᱟᱱᱟ᱾ ᱱᱚᱝᱠᱟ ᱮᱲᱮ ᱦᱚᱴᱚ ᱠᱟᱛᱷᱟ ᱢᱮᱱᱛᱮ ᱥᱚᱢᱟᱭ ᱵᱟᱝᱜᱮᱭ ᱩᱭᱦᱟᱹᱨ ᱛᱤᱭᱳᱜ ᱫᱟᱲᱮᱭᱟᱫᱟ᱾ ᱟᱹᱰᱤ ᱫᱩᱠᱷᱟᱹᱞᱤᱭᱮᱱᱟ᱾ ᱚᱱᱟ ᱦᱚᱸ ᱨᱟᱜ ᱦᱚᱢᱚᱨ ᱛᱮ ᱵᱟᱝᱜᱮᱭ ᱥᱚᱫᱚᱨ ᱫᱟᱲᱮᱭᱟᱱᱟᱜᱼᱟ᱾ ᱪᱟᱸᱫᱚ ᱵᱚᱸᱜᱟᱣᱟᱜ ᱞᱤᱠᱷᱚᱱ ᱜᱮ ᱡᱟᱹᱱᱤᱡ ᱱᱚᱝᱠᱟᱱᱟ᱾ ᱵᱟᱵᱟᱧ ᱦᱚᱲ ᱠᱚ ᱩᱱᱤᱭᱟᱜ ᱦᱟᱵ ᱵᱷᱟᱵᱽ ᱧᱮᱞᱛᱮ ᱵᱷᱟᱹᱰᱩ ᱢᱚᱢᱟ ᱨᱮᱠᱚ ᱛᱟᱦᱮᱸ ᱜᱚᱫ ᱮᱱᱟ᱾ ᱦᱮᱡ ᱦᱚᱸ ᱵᱟᱝ ᱠᱚ, ᱦᱚᱲ ᱵᱟᱝ ᱠᱚ ᱨᱚᱲ ᱫᱟᱲᱮᱭᱟᱱᱟᱜᱼᱟ᱾ ᱩᱭᱦᱟᱹᱨ ᱵᱷᱟᱵᱽᱱᱟ ᱫᱩᱱᱤᱭᱟᱹ ᱠᱷᱚᱱ ᱨᱩᱣᱟᱹᱲ ᱦᱮᱡ ᱠᱟᱛᱮᱱ ᱥᱚᱢᱟᱭ ᱫᱚ ᱥᱟᱹᱨᱤ ᱫᱤᱥᱚᱢ ᱵᱮᱱᱟᱣ ᱠᱟᱹᱢᱤ ᱫᱟᱹᱭᱤ ᱠᱟᱛᱮᱫ ᱫᱤᱥᱟᱹ ᱠᱚᱣᱟ ᱨᱟᱜ ᱦᱚᱢᱚᱨ ᱥᱟᱯᱲᱟᱣ ᱦᱤᱰᱤᱨ ᱢᱮᱫ ᱫᱟᱜ ᱡᱚᱫ ᱠᱟᱛᱮᱫ ᱩᱱᱠᱩᱭ ᱢᱮᱛᱟᱜ ᱠᱚᱣᱟ ᱡᱮ, "ᱵᱚᱭᱦᱟ ᱢᱟ ᱩᱥᱟᱹᱨᱟ ᱥᱟᱨᱟ ᱥᱟᱡᱟᱣ ᱛᱟᱵᱚᱱ ᱯᱮ, ᱟᱵᱚᱱᱟᱜ ᱠᱟᱹᱢᱤ ᱵᱟᱝᱵᱚᱱ ᱵᱤᱞᱚᱢᱟ", ᱦᱮᱸᱥᱮ? ᱛᱚ ᱱᱚᱝᱠᱟ ᱞᱮᱠᱟᱛᱮ ᱚᱱᱟ ᱠᱟᱹᱢᱤ ᱠᱚ ᱥᱩᱥᱟᱹᱨ ᱞᱟᱹᱜᱤᱫ ᱛᱮ ᱚᱱᱟ ᱞᱮᱠᱟᱛᱮ ᱱᱚᱰᱮ ᱠᱟᱛᱷᱟᱭ ᱞᱟᱹᱭᱫᱟ ᱡᱮ ᱟᱵᱚᱣᱟᱜ ᱠᱟᱹᱢᱤ ᱛᱟᱲᱟᱛᱟᱲᱤ ᱵᱚᱱ ᱢᱩᱪᱟᱹᱫᱟ, ᱡᱟᱛᱮ ᱟᱞᱚ ᱵᱤᱞᱚᱢᱚᱜ ᱢᱟ ᱢᱮᱱᱛᱮ᱾ ᱛᱟᱨᱯᱚᱨ ᱚᱸᱰᱮ ᱪᱮᱫ ᱞᱟᱹᱭᱫᱟ ᱡᱮ ᱥᱚᱢᱟᱭᱟᱜ ᱠᱟᱛᱷᱟ ᱞᱮᱠᱟᱛᱮ, ᱥᱚᱢᱟᱭᱟᱜ ᱠᱟᱛᱷᱟ ᱞᱮᱠᱟᱛᱮ ᱥᱟᱨᱟ ᱠᱚ ᱵᱮᱱᱟᱣ ᱛᱮᱭᱟᱨ ᱴᱷᱤᱠ ᱠᱮᱫ ᱠᱷᱟᱱ ᱥᱚᱦᱟᱜᱤᱭᱟᱜ ᱢᱚᱲᱟ ᱦᱚᱲᱢᱚ ᱠᱚ ᱨᱟᱠᱟᱵ ᱠᱮᱫᱼᱟ᱾ ᱥᱟᱨᱟ ᱨᱮ ᱥᱮᱸᱜᱮᱞ ᱜᱷᱟᱨᱚᱸᱡᱽ ᱢᱟᱲᱟᱝ ᱥᱚᱢᱟᱭ ᱥᱚᱦᱟᱜᱤᱭᱟᱹ ᱢᱚᱪᱟᱨᱮ ᱥᱮᱸᱜᱮᱞ ᱞᱟᱜᱟᱣ ᱠᱮᱫᱼᱟᱭ᱾ ᱨᱚᱦᱚᱲ ᱥᱟᱦᱟᱱ ᱦᱚᱨ ᱦᱚᱨ ᱜᱷᱮᱨᱟᱣ ᱮᱱᱟ᱾ ᱥᱟᱫᱽᱨᱮ ᱥᱩᱞᱩᱠ ᱜᱷᱟᱨᱚᱸᱡᱽ ᱮᱱᱟ᱾ ᱢᱤᱫ ᱜᱟᱱᱛᱮ ᱥᱚᱢᱟᱭ ᱚᱱᱟ ᱥᱮᱸᱜᱮᱞ ᱫᱚᱜᱮᱭ ᱠᱚᱭᱚᱜ ᱟᱹᱲᱤᱡ ᱟᱠᱟᱫᱼᱟ᱾ ᱩᱱ ᱡᱚᱠᱷᱚᱡ ᱥᱚᱦᱟᱜᱤᱭᱟᱜ ᱦᱚᱨᱮ ᱢᱩᱫᱟᱹᱢ ᱥᱮᱱ ᱥᱮᱸᱜᱮᱞ ᱵᱷᱟᱹᱜᱤ ᱞᱮᱠᱟ ᱟᱹᱣᱨᱤ ᱡᱩᱞ ᱛᱤᱭᱳᱜᱚᱜᱼᱟ᱾ ᱥᱚᱦᱟᱜᱤ, ᱤᱧ ᱟᱢ ᱥᱟᱶᱜᱤᱧ ᱥᱮᱱᱚᱜ ᱠᱟᱱᱟ᱾ ᱟᱢ ᱵᱮᱜᱚᱨ ᱱᱚᱣᱟ ᱡᱤᱣᱤ ᱚᱦᱚᱧ ᱫᱚᱦᱚ ᱠᱮᱭᱟ᱾ ᱢᱮᱱ ᱢᱩᱪᱟᱹᱫ ᱜᱚᱫ ᱠᱟᱛᱮ ᱡᱩᱞᱩᱜ ᱥᱟᱨᱟ ᱥᱮᱸᱜᱮᱞ ᱨᱮᱭ ᱫᱚᱱ ᱠᱷᱟᱸᱡᱚᱭᱮᱱᱟ᱾ ᱦᱮᱸ ᱥᱮ, ᱱᱚᱰᱮ ᱡᱟᱦᱟᱸ ᱢᱤᱫᱴᱟᱝ ᱪᱤᱛᱟᱹᱨ ᱱᱚᱰᱮ ᱵᱚᱱ ᱧᱮᱞ ᱧᱟᱢ ᱮᱫᱟ, ᱚᱱᱟ ᱪᱤᱛᱟᱹᱨ ᱦᱚᱸ ᱠᱤᱱᱛᱩ ᱟᱹᱰᱤ ᱵᱟᱹᱲᱤᱡ ᱪᱤᱛᱟᱹᱨ ᱮᱵᱚᱝ ᱫᱩᱠ ᱟᱱᱟᱜ ᱪᱤᱛᱟᱹᱨ ᱞᱮᱠᱟᱛᱮ ᱱᱚᱰᱮ ᱥᱚᱫᱚᱨᱚᱜ ᱠᱟᱱᱟ᱾ ᱦᱮᱸ ᱥᱮ, ᱩᱱᱤ ᱡᱮ ᱱᱚᱰᱮ ᱫᱚᱱ ᱠᱷᱟᱸᱡᱚᱭᱮᱱᱟ, ᱡᱟᱦᱟᱸ ᱥᱟᱨᱟ ᱥᱮᱸᱜᱮᱞ ᱠᱚ ᱫᱷᱚᱨᱟᱣ ᱠᱟᱫᱟ, ᱚᱸᱰᱮ ᱟᱡ ᱦᱚᱸ ᱫᱚᱱ ᱠᱷᱟᱸᱡᱞᱮ ᱥᱟᱱᱟ ᱠᱮᱫᱮᱭᱟ᱾ ᱛᱟᱨᱯᱚᱨ ᱚᱸᱰᱮ ᱪᱮᱫ ᱵᱚᱱ ᱞᱟᱹᱭᱫᱟ? ᱥᱚᱦᱟᱜᱤᱭᱟᱜ, ᱤᱧ ᱦᱚᱸ ᱟᱢ ᱥᱟᱶᱜᱤᱧ ᱥᱮᱱᱚᱜ ᱠᱟᱱᱟ, ᱟᱢ ᱵᱮᱜᱚᱨ ᱱᱚᱣᱟ ᱡᱤᱣᱤ ᱚᱦᱚᱧ ᱫᱚᱦᱚ ᱠᱮᱭᱟ᱾ ᱢᱮᱱ ᱢᱩᱪᱟᱹᱫ ᱜᱚᱫ ᱠᱟᱛᱮᱫ ᱡᱩᱞᱩᱜ ᱥᱟᱨᱟ ᱥᱮᱸᱜᱮᱞ ᱨᱮᱭ ᱫᱚᱱ ᱠᱷᱟᱸᱡᱚᱭᱮᱱᱟ᱾ ᱦᱮᱸᱥᱮ? ᱥᱚᱦᱟᱜᱤᱭᱟᱜ ᱜᱚᱡ ᱦᱚᱲᱢᱚ ᱞᱚᱭᱮᱱ ᱥᱟᱶ ᱥᱟᱶᱛᱮ ᱥᱚᱢᱟᱭᱟᱜ ᱦᱚᱲᱢᱚ ᱦᱚᱸ ᱞᱚ ᱛᱚᱨᱚᱡ ᱪᱟᱵᱟᱭᱮᱱᱟ᱾ ᱱᱩᱠᱤᱱᱟᱜ ᱦᱚᱲᱢᱚ ᱛᱚᱨᱚᱡ ᱮᱱ ᱥᱟᱶ ᱦᱚᱨᱚ ᱪᱤᱱᱦᱟᱹ ᱞᱮᱫᱟᱭ ᱥᱚᱱᱟ ᱢᱩᱫᱟᱹᱢ ᱦᱚᱸ ᱟᱹᱠᱤᱱᱟᱜ ᱛᱚᱯᱚᱞ ᱡᱤᱣᱤ ᱛᱚᱯᱚᱞ ᱨᱮᱜᱮ ᱫᱚᱦᱚ ᱠᱟᱛᱮᱫ ᱛᱚᱨᱚᱡ ᱥᱟᱶᱮ ᱛᱚᱨᱚᱡ ᱢᱮᱥᱟ ᱮᱱᱟ᱾ ᱱᱩᱭ ᱵᱟᱹᱵᱩ ᱮᱛᱮᱫ ᱮᱢ ᱩᱭᱦᱟᱹᱨᱮᱜᱼᱟ, ᱠᱟᱹᱦᱱᱤ ᱢᱟ ᱪᱟᱵᱟᱭᱮᱱ, ᱠᱷᱟᱴᱚ ᱢᱮᱱᱛᱮ ᱥᱩᱭᱤᱪ ᱵᱟᱸᱫ ᱠᱟᱛᱮᱫ ᱢᱮᱛᱟᱫᱤᱧᱟ, ᱟᱹᱜᱩᱭᱮᱢ᱾ ᱜᱩᱱᱤ ᱵᱷᱟᱹᱵᱤᱛᱮ ᱠᱟᱱᱟ, ᱠᱚᱲᱟ ᱠᱩᱲᱤ ᱦᱚᱯᱚᱱ ᱛᱚ, ᱠᱩᱲᱤ ᱦᱚᱯᱚᱱᱟᱜ ᱫᱩᱠ ᱟᱹᱰᱤ ᱟᱸᱴ᱾ ᱛᱚ ᱡᱮ ᱮ ᱵᱟᱹᱵᱩ ᱮᱸᱜᱟᱛ, ᱪᱮᱫ ᱮᱢ ᱩᱭᱦᱟᱹᱨᱮᱜᱼᱟ? ᱠᱟᱹᱦᱱᱤ ᱢᱟ ᱪᱟᱵᱟᱭᱮᱱ, ᱠᱷᱟᱴᱚ ᱢᱮᱱᱮᱫ ᱛᱮ ᱥᱩᱭᱤᱪ ᱵᱟᱸᱫ ᱠᱟᱛᱮ ᱢᱮᱛᱟᱫᱤᱧᱟᱭ᱾ ᱚᱱᱟᱜᱤᱧ ᱜᱩᱱᱤ ᱵᱷᱟᱹᱵᱤᱛᱮᱫ ᱠᱟᱱᱟ, ᱠᱩᱲᱤ ᱦᱚᱯᱚᱱ ᱛᱚ, ᱠᱩᱲᱤ ᱦᱚᱯᱚᱱᱟᱜ ᱫᱩᱠ ᱟᱹᱰᱤ ᱟᱸᱴ ᱵᱷᱮᱫᱟᱵ ᱜᱚᱫ ᱟᱹᱫᱤᱧᱟ᱾ ᱟᱫᱚ ᱧᱩᱱᱩᱢ ᱪᱮᱫ ᱞᱟᱝ ᱮᱢᱟᱦᱟᱜᱼᱟ? ᱵᱟᱢ ᱞᱟᱹᱭᱟᱜᱼᱟ ᱫᱚ ᱧᱩᱛᱩᱢ ᱠᱟᱛᱷᱟ ᱩᱭᱦᱟᱹᱨ ᱨᱮᱭᱟᱜ ᱧᱩᱛᱩᱢ ᱫᱚ ᱥᱚᱱᱟ ᱢᱩᱫᱟᱹᱢ ᱵᱮᱣᱦᱟᱨᱚᱜ ᱢᱮ᱾ ᱜᱟᱹᱦᱤᱨ ᱥᱟᱦᱮᱫ ᱚᱲᱟᱜ ᱟᱲᱟᱜ ᱠᱟᱛᱮᱫ ᱵᱟᱹᱵᱩ ᱮᱸᱜᱟᱛᱮ ᱞᱟᱹᱭ ᱠᱮᱫᱟ᱾ ᱛᱚ ᱱᱚᱰᱮ ᱫᱚ ᱱᱚᱣᱟ ᱠᱟᱹᱦᱱᱤ ᱱᱚᱰᱮ ᱜᱮ ᱢᱩᱪᱟᱹᱫ ᱟᱠᱟᱱᱟ᱾ ᱮᱨ ᱯᱚᱨᱚᱵᱚᱨᱛᱤ ᱠᱷᱮᱛᱨᱮ ᱱᱚᱣᱟ ᱠᱟᱹᱦᱱᱤ ᱨᱮᱱᱟᱜ ᱡᱟᱦᱟᱸ ᱠᱩᱠᱞᱤ ᱠᱚ ᱦᱩᱭᱩᱜᱼᱟ, MCQ ᱛᱮᱞᱟ, ᱚᱱᱟ ᱠᱩᱠᱞᱤ ᱟᱛᱮ ᱯᱚᱨᱚᱵᱚᱨᱛᱤ ᱠᱷᱮᱛᱨᱮ ᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ᱾